ᱟᱠᱟᱥᱵᱟᱬᱤ ᱠᱳᱞᱠᱟᱛᱟ᱾ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱤᱦᱤᱧᱟᱜ ᱥᱟᱱᱛᱟᱲᱤ ᱟᱠᱷᱲᱟ᱾ ᱛᱤᱦᱤᱧ ᱮᱛᱚᱦᱚᱵ ᱨᱮᱫᱚ ᱟᱸᱡᱚᱢ ᱯᱮ ᱢᱟᱞᱚᱛᱤ ᱴᱩᱰᱩ ᱟᱨ ᱥᱟᱶᱛᱮᱱ ᱠᱚᱣᱟᱜ ᱥᱤᱠᱟᱹᱨᱤᱭᱟᱹ ᱞᱟᱜᱽᱲᱮ ᱥᱮᱨᱮᱧ᱾ ᱢᱟᱞᱚᱛᱤ ᱴᱩᱰᱩ ᱟᱨ ᱥᱟᱶᱛᱮᱱ ᱠᱚᱣᱟᱜ ᱥᱤᱠᱟᱹᱨᱤᱭᱟᱹ ᱞᱟᱜᱽᱲᱮ ᱥᱮᱨᱮᱧ ᱯᱮ ᱟᱸᱡᱚᱢ ᱠᱮᱫᱟ᱾ ᱱᱤᱛ ᱫᱚ ᱜᱟᱯᱟᱱᱟᱜ ᱟᱠᱷᱲᱟ ᱠᱟᱹᱢᱤ ᱦᱚᱨᱟᱧ ᱞᱟᱹᱭ ᱟᱯᱮ ᱜᱮ᱾ ᱜᱟᱯᱟᱱᱟᱜ ᱥᱟᱱᱛᱟᱲᱤ ᱟᱠᱷᱲᱟ ᱨᱮᱠᱚ ᱥᱮᱨᱮᱧᱟ ᱟᱹᱨᱥᱩ ᱢᱩᱨᱢᱩ ᱟᱨ ᱥᱟᱶᱛᱮᱱ ᱠᱚ᱾ ᱜᱟᱯᱟ ᱫᱚ ᱩᱪᱷᱟᱹᱱᱚᱜᱼᱟ ᱥᱮᱫᱟᱭ ᱟᱨ ᱱᱤᱛᱚᱜᱟᱜ ᱥᱟᱱᱛᱟᱲᱤ ᱥᱮᱨᱮᱧ ᱵᱟᱵᱚᱛ ᱵᱳᱭᱫᱚᱱᱟᱛᱷ ᱥᱚᱨᱮᱱ ᱥᱟᱶ ᱠᱩᱠᱞᱤ ᱨᱚᱯᱚᱲ᱾ ᱠᱩᱠᱞᱤ ᱨᱮᱫᱚᱭ ᱛᱟᱦᱮᱱᱟ ᱨᱟᱵᱚᱱ ᱵᱟᱥᱠᱮ᱾ ᱤᱱᱟᱹ ᱵᱮᱜᱚᱨ ᱜᱟᱯᱟ ᱫᱚᱯᱮ ᱟᱸᱡᱚᱢᱟ ᱟᱸᱡᱚᱢᱤᱭᱟᱹ ᱟᱠᱷᱲᱟ᱾ ᱥᱟᱯᱲᱟᱣ ᱨᱮᱫᱚ ᱱᱟᱣᱢᱤ ᱥᱟᱱᱛᱤ ᱦᱮᱢᱵᱨᱚᱢ᱾ ᱜᱟᱯᱟᱱᱟᱜ ᱟᱠᱷᱲᱟ ᱠᱟᱹᱢᱤᱦᱚᱨᱟ ᱯᱮ ᱟᱸᱡᱚᱢ ᱠᱮᱫᱟ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱤᱫᱟᱹᱧ ᱠᱚᱞᱯᱚᱱᱟ ᱢᱩᱨᱢᱩ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱛᱮᱦᱮᱧ ᱜᱩᱡᱽᱨᱟᱴ ᱨᱮᱭᱟᱜ ᱵᱷᱟᱫᱳᱫᱚᱨᱟ ᱨᱮ ᱜᱩᱡᱽᱨᱟᱴ ᱜᱳᱣᱨᱚᱵ ᱚᱵᱷᱤᱡᱟᱱ ᱨᱮᱱᱟᱜ ᱥᱟᱯᱲᱟᱣ ᱟᱠᱷᱲᱟ ᱨᱮᱭ ᱥᱮᱞᱮᱫ ᱟᱠᱟᱱᱟ᱾ ᱚᱸᱰᱮ ᱩᱱᱤ ᱫᱚ ᱰᱤᱡᱤᱴᱟᱞ ᱛᱟᱞᱟᱛᱮ 21,000 ᱠᱟᱨᱳᱲ ᱴᱟᱠᱟ ᱨᱮᱱᱟᱜ ᱡᱩᱫᱟᱹ ᱡᱩᱫᱟᱹ ᱩᱛᱱᱟᱹᱣ ᱟᱱᱟᱜ ᱯᱟᱱᱛᱷᱟᱭ ᱩᱰᱷᱟᱹᱣ ᱥᱟᱹᱜᱩᱱ ᱟᱠᱟᱫᱟ ᱢᱮᱱᱛᱮ ᱠᱷᱚᱵᱚᱨ ᱨᱮ ᱵᱟᱰᱟᱭ ᱟᱠᱟᱱᱟ᱾ ᱚᱱᱛᱮ ᱢᱟᱨᱟᱝ ᱢᱚᱱᱛᱨᱤ ᱫᱚ ᱛᱮᱦᱮᱧ ᱥᱮᱛᱟᱜ ᱥᱮᱫ ᱛᱮ ᱜᱩᱡᱽᱨᱟᱴ ᱨᱮᱱᱟᱜ ᱯᱟᱸᱪᱢᱚᱦᱚᱞ ᱡᱮᱞᱟ ᱯᱟᱵᱷᱟᱜᱚᱲ ᱵᱩᱨᱩ ᱨᱮ ᱱᱟᱣᱟᱱ ᱛᱮᱭᱟᱨ ᱠᱟᱱ ᱥᱨᱤ ᱠᱟᱞᱤᱠᱟ ᱢᱟᱛᱟᱦᱟᱜ ᱢᱚᱱᱫᱤᱨ ᱮ ᱡᱷᱤᱡ ᱥᱟᱹᱜᱩᱱ ᱟᱠᱟᱫᱟ ᱟᱨ ᱯᱩᱡᱟᱹ ᱦᱚᱸᱭ ᱮᱢ ᱟᱠᱟᱫᱟ᱾ ᱫᱤᱥᱚᱢ ᱨᱮᱭᱟᱜ 11 ᱜᱚᱴᱟᱝ ᱯᱚᱱᱚᱛ ᱟᱨ ᱠᱮᱱᱫᱨᱚ ᱥᱟᱥᱤᱛ ᱚᱧᱪᱚᱞ ᱨᱮ ᱜᱟᱯᱟᱱᱚᱜ ᱯᱳᱞᱤᱭᱳ ᱴᱤᱠᱟᱹᱠᱚᱨᱚᱱ ᱫᱤᱵᱚᱥ ᱯᱟᱞᱟᱣᱚᱜᱼᱟ᱾ ᱱᱚᱣᱟ ᱯᱚᱱᱚᱛ ᱠᱚ ᱪᱷᱟᱰᱟ ᱦᱚᱸ ᱵᱤᱦᱟᱨ, ᱪᱚᱱᱰᱤᱜᱚᱲ, ᱫᱤᱞᱞᱤ, ᱜᱩᱡᱽᱨᱟᱴ, ᱦᱚᱨᱤᱭᱟᱱᱟ, ᱡᱷᱟᱲᱠᱷᱚᱸᱰ, ᱢᱚᱦᱟᱨᱟᱥᱴᱨᱚ, ᱯᱟᱧᱡᱟᱵᱽ, ᱨᱟᱡᱚᱥᱛᱷᱟᱱ ᱟᱨ ᱩᱛᱛᱚᱨᱟᱠᱷᱚᱸᱰ ᱨᱮ ᱱᱚᱣᱟ ᱚᱵᱷᱤᱡᱟᱱ ᱨᱮ 5 ᱥᱮᱨᱢᱟ ᱠᱷᱚᱱ ᱠᱚᱢ ᱩᱢᱮᱨᱟᱱ 3 ᱠᱟᱨᱳᱲ 9 ᱞᱟᱠᱷ ᱡᱚᱱᱟ ᱵᱟᱹᱵᱩ ᱢᱟᱹᱭ ᱛᱟᱠᱚ ᱯᱳᱞᱤᱭᱳ ᱴᱤᱠᱟᱹ ᱨᱮᱱᱟᱜ ᱰᱳᱡᱽ ᱡᱚᱢ ᱦᱚᱪᱚ ᱦᱩᱭᱩᱜᱼᱟ᱾ ᱯᱳᱞᱤᱭᱳ ᱴᱤᱠᱟᱹᱠᱚᱨᱚᱱ ᱠᱟᱹᱢᱤ ᱯᱟᱱᱛᱷᱟ ᱨᱮ ᱡᱟᱛᱮ ᱚᱠᱟ ᱨᱮᱦᱚᱸ ᱯᱷᱟᱸᱠ ᱟᱞᱚ ᱛᱟᱦᱮᱱ ᱢᱟ, ᱚᱱᱟ ᱵᱮᱯᱟᱨ ᱨᱮ ᱯᱚᱱᱚᱛ ᱥᱚᱨᱠᱟᱨ ᱫᱚ ᱡᱷᱚᱛᱚᱱ ᱡᱮᱞᱟ ᱯᱨᱚᱥᱟᱥᱚᱱ ᱠᱚᱭ ᱥᱚᱱᱛᱚᱨ ᱟᱠᱟᱫ ᱠᱚᱣᱟ᱾ ᱯᱚᱱᱚᱛ ᱨᱮᱭᱟᱜ ᱢᱟᱹᱡᱷᱟᱹᱨᱤ ᱟᱨ ᱦᱩᱰᱤᱧ ᱵᱤᱨᱤᱫ ᱫᱚᱯᱛᱚᱨ ᱫᱚ ᱡᱮᱞᱟ ᱡᱮᱞᱟ ᱨᱮ ᱵᱤᱨᱤᱫ ᱪᱟᱨᱦᱟᱭ ᱨᱮ ᱵᱤᱥᱮᱥ ᱩᱫᱽᱡᱳᱜᱽ ᱮ ᱦᱟᱛᱟᱣᱮᱫ ᱠᱟᱱᱟ᱾ ᱥᱤᱝᱜᱮᱞ ᱣᱤᱱᱰᱳ ᱥᱤᱥᱴᱮᱢ ᱛᱟᱞᱟᱛᱮ ᱥᱤᱞᱯᱚ ᱩᱫᱽᱡᱳᱜᱽ ᱮᱢᱟᱱᱟᱜ ᱟᱱᱟᱴ ᱠᱚ ᱥᱚᱞᱦᱮ ᱠᱟᱛᱮ ᱥᱤᱞᱯᱚᱯᱚᱛᱤ ᱠᱚ ᱥᱟᱶ ᱨᱮ ᱛᱟᱦᱮᱱ ᱥᱚᱨᱠᱟᱨ ᱵᱚᱫᱽᱫᱷᱚ ᱯᱚᱨᱤᱠᱚᱨ ᱢᱮᱱᱛᱮ ᱥᱚᱫᱚᱨ ᱟᱠᱟᱱᱟ᱾ ᱦᱚᱞᱟᱱᱚᱜ ᱵᱳᱞᱯᱩᱨ ᱨᱮ ᱵᱤᱨᱵᱷᱩᱢ ᱢᱩᱨᱥᱤᱫᱟᱵᱟᱫᱽ ᱨᱮᱱ ᱥᱤᱞᱯᱚᱯᱚᱛᱤ ᱠᱚ ᱥᱟᱶᱛᱮ ᱱᱚᱣᱟ ᱵᱤᱥᱚᱭ ᱛᱮ ᱢᱚᱛ ᱮᱱᱮᱯᱮᱱ ᱦᱩᱭ ᱟᱠᱟᱱᱟ᱾ ᱯᱟᱨᱚᱢᱮᱱ 11 ᱥᱮᱨᱢᱟ ᱨᱮ ᱯᱚᱱᱚᱛ ᱨᱮᱱ ᱛᱚᱯᱚᱥᱤᱞᱤ ᱡᱟᱹᱛᱤ ᱟᱨ ᱩᱯᱚᱡᱟᱹᱛᱤ ᱨᱮᱱ ᱯᱨᱟᱭ 1 ᱠᱟᱨᱳᱲ ᱡᱚᱱᱟ ᱯᱟᱹᱴᱷᱩᱣᱟᱹ ᱠᱚ ᱚᱞ ᱯᱚᱲᱦᱚᱱ ᱪᱟᱞᱟᱣ ᱤᱫᱤ ᱨᱮ ᱥᱠᱚᱞᱟᱨᱥᱤᱯ ᱮᱢ ᱟᱠᱟᱱᱟ᱾ ᱵᱤᱫᱷᱟᱱ ᱥᱚᱵᱷᱟ ᱨᱮ ᱠᱩᱯᱞᱤ ᱛᱮᱞᱟ ᱯᱚᱨᱵᱚ ᱨᱮ ᱵᱮᱞᱟᱱᱛᱤ ᱜᱟᱛᱟᱠ ᱵᱷᱟᱹᱞᱟᱹᱭ ᱢᱚᱱᱛᱨᱤ ᱵᱩᱞᱩᱪᱤᱠ ᱵᱚᱨᱟᱭᱤᱠ ᱱᱚᱣᱟ ᱥᱚᱫᱚᱨᱮ ᱢᱮᱱ ᱟᱠᱟᱫᱟ ᱡᱮ ᱯᱨᱤ ᱢᱮᱴᱨᱤᱠ ᱟᱨ ᱯᱳᱥᱴ ᱢᱮᱴᱨᱤᱠ ᱵᱟᱱᱟᱨ ᱠᱷᱮᱛᱨᱚ ᱨᱮᱜᱮ ᱥᱠᱚᱞᱟᱨᱥᱤᱯ ᱮᱢ ᱟᱠᱟᱱᱟ᱾ ᱥᱟᱥᱛᱷᱚ ᱥᱟᱛᱷᱤ ᱠᱟᱨᱰ ᱵᱟᱝ ᱦᱟᱛᱟᱣ ᱥᱮ ᱨᱩᱣᱟᱹᱲ ᱠᱟᱜ ᱨᱮᱱᱟᱜ ᱞᱟᱹᱞᱤᱥ ᱦᱟᱹᱯᱤᱫ ᱠᱟᱜ ᱟᱨ ᱥᱟᱶᱛᱮ ᱚᱱᱟ ᱯᱟᱱᱛᱷᱟ ᱨᱮᱭᱟᱜ ᱥᱩᱵᱤᱫᱷᱟ ᱱᱮ ᱦᱚᱲ ᱠᱚ ᱴᱷᱤᱠ ᱢᱚᱛᱚ ᱠᱚ ᱧᱟᱢ ᱮᱫᱟ ᱥᱮ ᱵᱟᱝ, ᱚᱱᱟ ᱠᱚ ᱛᱩᱱᱩᱠᱷᱤᱭᱟᱹ ᱠᱟᱛᱮ ᱧᱮᱧᱮᱞ ᱞᱟᱹᱜᱤᱫ ᱛᱮ ᱥᱟᱥᱛᱷᱚ ᱫᱚᱯᱛᱚᱨ ᱫᱚ ᱵᱤᱥᱮᱥ ᱫᱚᱞᱮ ᱵᱮᱨᱮᱫ ᱟᱠᱟᱫᱟ᱾ ᱥᱟᱥᱛᱷᱚ ᱚᱫᱷᱤᱠᱚᱨᱛᱟ ᱟᱹᱭᱩᱨ ᱛᱮ ᱚᱱᱟ ᱱᱚᱡᱚᱨᱫᱟᱨᱤ ᱫᱚᱞᱮ ᱠᱟᱹᱢᱤᱭᱟ᱾ ᱡᱷᱚᱛᱚᱢ ᱡᱮᱞᱟ ᱨᱮᱜᱮ ᱢᱩᱠᱷᱤᱭᱟᱹ ᱥᱟᱥᱛᱷᱚ ᱚᱫᱷᱤᱠᱟᱨᱤᱠ ᱪᱮᱭᱟᱨᱢᱮᱱ ᱠᱟᱛᱮ ᱚᱱᱠᱟᱱᱟᱜ ᱱᱚᱡᱚᱨᱫᱟᱨᱤ ᱠᱚᱢᱤᱴᱤ ᱵᱮᱨᱮᱫ ᱟᱠᱟᱱᱟ᱾ ᱫᱤᱥᱚᱢ ᱨᱮ ᱫᱤᱱᱟᱹᱢ ᱠᱳᱨᱳᱱᱟ ᱞᱚᱦᱚᱡᱩᱨᱤ ᱟᱨ ᱜᱚᱡ ᱞᱮᱠᱷᱟ ᱛᱮᱦᱮᱧ ᱟᱨᱦᱚᱸ ᱵᱟᱹᱲᱛᱤ ᱟᱠᱟᱱᱟ᱾ ᱞᱚᱦᱚᱡᱩᱨᱤ ᱞᱮᱠᱷᱟ ᱵᱟᱹᱲᱛᱤ ᱠᱟᱛᱮ ᱦᱩᱭ ᱟᱠᱟᱱᱟ 13,216 ᱡᱚᱱᱟ᱾ ᱜᱚᱡ ᱟᱠᱟᱱᱟ ᱠᱚ 23 ᱡᱚᱱᱟ᱾ ᱛᱮᱦᱮᱧ ᱥᱮᱛᱟᱜ ᱨᱮᱱᱟᱜ ᱥᱟᱥᱛᱷᱚ ᱢᱚᱱᱛᱨᱚᱠᱟᱜ ᱨᱤᱯᱳᱨᱴ ᱞᱮᱠᱟᱨᱮ ᱯᱟᱨᱚᱢᱮᱱ 24 ᱴᱟᱲᱟᱝ ᱨᱮᱠᱚ ᱥᱩᱥᱛᱷᱚ ᱟᱠᱟᱱᱟ 8,148 ᱡᱚᱱᱟ᱾ ᱵᱮᱥᱚᱜ ᱨᱮᱱᱟᱜ ᱦᱟᱨ ᱠᱚᱢ ᱠᱟᱛᱮ 98.63 ᱦᱟᱹᱴᱤᱧ ᱦᱩᱭ ᱟᱠᱟᱱᱟ᱾ ᱱᱮ ᱦᱟᱹᱵᱤᱡ ᱛᱮ ᱫᱤᱥᱚᱢ ᱨᱮ 196 ᱠᱟᱨᱳᱲ ᱠᱳᱵᱷᱤᱰ ᱴᱤᱠᱟᱹ ᱨᱮᱱᱟᱜ ᱰᱳᱡᱽ ᱮᱢ ᱟᱠᱟᱱᱟ᱾ ᱱᱚᱛᱮ ᱯᱚᱱᱚᱛ ᱨᱮ ᱫᱤᱱᱟᱹᱢ ᱠᱳᱨᱳᱱᱟ ᱞᱚᱦᱚᱡᱩᱨᱤ ᱟᱨᱦᱚᱸ ᱵᱟᱹᱲᱛᱤ ᱟᱠᱟᱱᱟ᱾ ᱥᱟᱥᱛᱷᱚ ᱫᱚᱯᱛᱚᱨᱟᱜ ᱵᱩᱞᱮᱴᱤᱱ ᱞᱮᱠᱟᱨᱮ ᱢᱤᱫ ᱫᱤᱱ ᱛᱮ ᱱᱟᱣᱟ ᱠᱟᱨᱛᱮ 295 ᱡᱚᱱᱟ ᱠᱚ ᱞᱚᱦᱚᱡᱩᱨᱤ ᱟᱠᱟᱱᱟ᱾ ᱞᱚᱦᱚᱡᱩᱨᱤ ᱨᱮᱱᱟᱜ ᱦᱟᱨ 2.26 ᱦᱟᱹᱴᱤᱧ ᱠᱷᱚᱱ ᱵᱟᱹᱲᱛᱤ ᱠᱟᱛᱮ 2.62 ᱦᱟᱹᱴᱤᱧ ᱦᱩᱭ ᱟᱠᱟᱱᱟ᱾ ᱛᱚᱵᱮ ᱱᱚᱣᱟᱛᱮ ᱜᱚᱡ ᱨᱮᱱᱟᱜ ᱠᱷᱚᱵᱚᱨ ᱫᱚ ᱵᱟᱹᱱᱩᱜ ᱟᱠᱟᱫᱟ᱾ ᱟᱥᱟᱢ ᱨᱮ ᱵᱟᱱ ᱛᱮ ᱡᱩᱫᱟᱹ ᱡᱩᱫᱟᱹ ᱮᱞᱟᱠᱟ ᱱᱟᱣᱟ ᱠᱟᱨᱛᱮ ᱫᱟᱜ ᱛᱮ ᱰᱩᱵᱩᱡ ᱟᱠᱟᱱᱟ᱾ ᱦᱟᱥᱟ ᱫᱷᱟᱥᱠᱟᱣ ᱨᱮᱱᱟᱜ ᱠᱷᱚᱵᱚᱨ ᱦᱚᱸ ᱧᱟᱢ ᱟᱠᱟᱱᱟ᱾ ᱤᱨᱟᱹᱞ ᱡᱚᱱᱟ ᱠᱚ ᱜᱚᱡ ᱟᱠᱟᱱᱟ᱾ ᱯᱚᱱᱚᱛ ᱨᱮᱭᱟᱜ 25 ᱜᱚᱴᱟᱝ ᱡᱮᱞᱟ ᱨᱮᱱ 68,000 ᱠᱷᱚᱱ ᱦᱚᱸ ᱵᱮᱥᱤ ᱡᱚᱱᱟ ᱢᱟᱹᱱᱢᱤ ᱫᱟᱜ ᱦᱟᱞᱞᱟᱠ ᱨᱮᱠᱚ ᱯᱟᱲᱟᱣ ᱟᱠᱟᱱᱟ᱾ ᱡᱩᱫᱟᱹ ᱡᱩᱫᱟᱹ ᱛᱨᱟᱱ ᱥᱤᱵᱤᱨ ᱨᱮ ᱟᱥᱨᱟ ᱠᱚ ᱦᱟᱛᱟᱣ ᱟᱠᱟᱫᱟ᱾ ᱥᱮᱱᱟ ᱵᱟᱦᱤᱱᱤ, ᱵᱮᱼᱢᱤᱞᱤᱴᱟᱨᱤ ᱯᱷᱟᱹᱫ, NDRF, SDRF ᱚᱸᱰᱮᱱ ᱯᱨᱚᱥᱟᱥᱚᱱᱟᱜ ᱥᱚᱦᱚᱫ ᱛᱮ ᱩᱫᱷᱟᱹᱨ ᱠᱟᱹᱢᱤ ᱠᱚ ᱠᱚᱨᱟᱣᱮᱫ ᱠᱟᱱᱟ᱾ ᱢᱟᱨᱟᱝ ᱢᱚᱱᱛᱨᱤ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱵᱟᱱᱦᱟᱨ ᱞᱟᱠ ᱚᱱᱟ ᱯᱚᱱᱚᱛ ᱥᱟᱱᱟᱢ ᱞᱮᱠᱟᱱ ᱜᱚᱲᱚ ᱥᱚᱯᱚᱦᱚᱫ ᱮᱢᱚᱜ ᱨᱮᱱᱟᱜ ᱠᱟᱛᱷᱟᱭ ᱥᱚᱫᱚᱨ ᱟᱠᱟᱫᱟ᱾ ᱢᱩᱠᱷᱭᱚ ᱢᱚᱱᱛᱨᱤ ᱥᱟᱶ ᱦᱚᱸᱭ ᱜᱟᱞᱢᱟᱨᱟᱣ ᱟᱠᱟᱱᱟ᱾ ᱱᱚᱛᱮ ᱢᱮᱜᱷᱟᱞᱚᱭ ᱨᱮᱦᱚᱸ ᱫᱷᱩᱯᱟᱹᱴ ᱥᱮᱨᱢᱟ ᱡᱟᱹᱲᱤ ᱛᱮ ᱡᱩᱫᱟᱹ ᱡᱩᱫᱟᱹ ᱮᱞᱟᱠᱟ ᱫᱷᱟᱢ ᱫᱷᱟᱥᱮᱨ ᱟᱠᱟᱱᱟ ᱢᱮᱱᱛᱮ ᱚᱸᱰᱮᱱ ᱢᱩᱠᱷᱭᱚ ᱢᱚᱱᱛᱨᱤᱭ ᱥᱚᱫᱚᱨ ᱟᱠᱟᱫᱟ᱾ ᱛᱨᱟᱱ ᱟᱨ ᱩᱫᱷᱟᱹᱨ ᱠᱟᱹᱢᱤ ᱠᱟᱡᱟᱠ ᱛᱮ ᱪᱟᱞᱟᱜ ᱠᱟᱱᱟ᱾ ᱟᱹᱰᱤ ᱦᱚᱲ ᱜᱮ ᱜᱷᱩᱴᱩ ᱡᱟᱭᱜᱟ ᱨᱮᱠᱚ ᱥᱚᱨᱟᱣ ᱟᱠᱟᱫ ᱠᱚᱣᱟ᱾ ᱱᱚᱛᱮ ᱵᱟᱝᱞᱟᱫᱮᱥ ᱨᱮᱭᱟᱜ ᱥᱤᱞᱮᱴ ᱟᱨ ᱥᱩᱱᱟᱢᱜᱚᱸᱡᱽ ᱡᱮᱞᱟ ᱨᱮᱱᱟᱜ ᱵᱟᱱ ᱚᱵᱚᱥᱛᱷᱟ ᱟᱨᱦᱚᱸ ᱵᱟᱹᱲᱤᱡ ᱟᱠᱟᱱ ᱛᱮ ᱛᱨᱟᱱ ᱟᱨ ᱩᱫᱷᱟᱹᱨ ᱠᱟᱹᱢᱤ ᱨᱮ ᱥᱮᱱᱟ ᱯᱷᱟᱹᱫ ᱠᱚ ᱟᱬᱜᱚ ᱟᱠᱟᱱᱟ᱾ ᱡᱮᱞᱟ ᱯᱨᱚᱥᱟᱥᱚᱱ ᱱᱳᱣ ᱵᱟᱦᱤᱱᱤ ᱥᱚᱦᱚᱫ ᱮ ᱠᱚᱭ ᱟᱠᱟᱫᱟ᱾ ᱚᱱᱟ ᱫᱤᱥᱚᱢ ᱨᱮᱱᱟᱜ ᱡᱩᱫᱟᱹ ᱡᱩᱫᱟᱹ ᱱᱟᱹᱭ ᱨᱮᱱᱟᱜ ᱫᱟᱜ ᱵᱚᱛᱚᱨ ᱥᱤᱢᱟᱹ ᱪᱮᱛᱟᱱ ᱛᱮ ᱞᱤᱸᱜᱤᱜ ᱠᱟᱱᱟ ᱢᱮᱱᱛᱮ ᱠᱷᱚᱵᱚᱨ ᱨᱮ ᱵᱟᱰᱟᱭ ᱟᱠᱟᱱᱟ᱾ ᱩᱛᱛᱚᱨ ᱵᱚᱝᱜᱚ ᱛᱟᱭᱚᱢ ᱫᱚᱠᱷᱤᱱ ᱵᱚᱝᱜᱚ ᱨᱮᱭᱟᱜ ᱡᱩᱫᱟᱹ ᱡᱩᱫᱟᱹ ᱡᱮᱞᱟ ᱨᱮᱦᱚᱸ ᱵᱚᱨᱥᱟ ᱵᱚᱞᱚᱭᱮᱱᱟ᱾ ᱟᱞᱤᱯᱩᱨ ᱦᱚᱭ ᱦᱤᱸᱥᱤᱫ ᱫᱚᱯᱛᱚᱨ ᱯᱟᱦᱴᱟ ᱠᱷᱚᱱ ᱵᱟᱰᱟᱭ ᱟᱠᱟᱱᱟ, ᱮᱛᱚᱦᱚᱵ ᱨᱮ ᱵᱚᱨᱥᱟ ᱫᱩᱨᱵᱚᱞ ᱠᱷᱟᱹᱛᱤᱨ ᱛᱮ ᱟᱯᱟᱛᱚᱛᱚ ᱠᱳᱞᱠᱟᱛᱟ ᱥᱟᱶᱛᱮ ᱫᱚᱠᱷᱤᱱ ᱵᱚᱝᱜᱚ ᱨᱮᱭᱟᱜ ᱡᱩᱫᱟᱹ ᱡᱩᱫᱟᱹ ᱴᱚᱴᱷᱟ ᱨᱮ ᱜᱷᱟᱱᱮ ᱡᱷᱤᱯᱤᱨ ᱡᱟᱹᱲᱤ ᱦᱩᱭᱩᱜ ᱠᱟᱱᱟ᱾ ᱢᱮᱭᱟᱝ ᱛᱟᱭᱚᱢ ᱠᱷᱚᱱ ᱥᱮᱨᱢᱟ ᱡᱟᱹᱲᱤ ᱟᱨᱦᱚᱸ ᱵᱟᱹᱲᱛᱤ ᱫᱟᱲᱮᱭᱟᱜᱼᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱟᱥᱵᱟᱱᱤ ᱠᱳᱞᱠᱟᱛᱟ ᱠᱮᱱᱫᱨᱚ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱩᱪᱷᱟᱹᱱᱚᱜ ᱠᱟᱱ ᱥᱟᱱᱛᱟᱲᱤ ᱟᱠᱷᱲᱟ ᱯᱮ ᱟᱸᱡᱚᱢ ᱮᱫᱟ᱾ ᱱᱤᱛ ᱫᱚ ᱟᱸᱡᱚᱢ ᱯᱮ ᱜᱟᱭᱟᱱ ᱜᱟᱞᱟᱝ ᱠᱟᱹᱦᱱᱤ ᱫᱩᱞᱟᱹᱲᱚ ᱵᱤᱴᱤ᱾ ᱚᱞ ᱟᱠᱟᱫᱟᱭ ᱟᱨ ᱮ ᱯᱟᱲᱦᱟᱣ ᱟᱠᱟᱫᱟ ᱫᱟᱥᱚᱨᱚᱛᱷᱤ ᱢᱟᱹᱡᱷᱤ᱾ ᱜᱟᱭᱟᱱ ᱜᱟᱞᱟᱝ ᱠᱟᱹᱦᱱᱤ ᱫᱩᱞᱟᱹᱲᱚ ᱵᱤᱴᱤ᱾ ᱱᱤᱱᱫᱟᱨᱟ ᱥᱩᱨᱮᱱ ᱚᱯᱷᱤᱥ ᱠᱷᱚᱱ ᱚᱲᱟᱜ ᱮ ᱵᱚᱞᱚ ᱞᱮᱱᱠᱷᱟᱱ ᱪᱮᱨᱚ ᱵᱮᱨᱚ ᱞᱮᱠᱟᱭ ᱵᱩᱡᱮᱫ ᱛᱟᱦᱮᱱᱟ᱾ ᱢᱮᱱᱠᱷᱟᱱ ᱛᱤᱦᱤᱧ ᱫᱚ ᱟᱭᱟᱜ ᱚᱲᱟᱜ ᱟᱹᱰᱤ ᱱᱤᱥᱩᱱ, ᱟᱹᱰᱤ ᱪᱚᱢᱚᱞ ᱧᱚᱜ ᱜᱮᱭ ᱵᱩᱡᱽ ᱠᱮᱫᱟ᱾ ᱧᱮᱞ ᱠᱮᱫᱟᱭ ᱟᱭᱤᱡ ᱮᱨᱟ ᱥᱳᱱᱟᱞᱤ ᱢᱩᱞᱤᱱ ᱢᱟᱪᱷᱟᱭ ᱫᱩᱲᱩᱵ ᱟᱠᱟᱱᱟ᱾ ᱥᱩᱨᱮᱱ ᱵᱮᱜᱽ ᱫᱚᱦᱚ ᱠᱟᱛᱮ ᱠᱩᱞᱤ ᱠᱮᱫᱮᱭᱟᱭ, "ᱪᱮᱞᱮ ᱜᱚ, ᱟᱹᱰᱤ ᱢᱩᱞᱤᱱ ᱢᱟᱪᱷᱟᱢ ᱫᱩᱲᱩᱵ ᱟᱠᱟᱱ ᱫᱚ? ᱪᱮᱫ ᱵᱮᱯᱟᱨ? ᱱᱤᱱᱫᱟᱨᱟ ᱫᱚ ᱵᱮᱜᱽ ᱮᱢ ᱥᱟᱵ ᱠᱷᱚᱲ ᱛᱤᱧᱟᱹ, ᱛᱤᱦᱤᱧ ᱫᱚᱢ ᱫᱩᱲᱩᱵ ᱛᱷᱤᱨ ᱟᱠᱟᱱ ᱫᱚ?" ᱵᱤᱴᱤ ᱫᱚᱭ ᱪᱟᱞᱟᱣ ᱮᱱᱟ ᱜᱚ᱾ ᱪᱟᱞᱟᱣ ᱮᱱᱟᱭ? ᱚᱠᱟᱛᱮ ᱪᱟᱞᱟᱣ ᱮᱱᱟ? ᱵᱤᱴᱤ ᱫᱚ ᱡᱟᱶᱟᱭ ᱚᱲᱟᱜ ᱮ ᱧᱟᱢ ᱟᱱᱟ᱾ ᱪᱮᱫ? ᱚᱸᱰᱮ ᱜᱮ ᱪᱟᱞᱟᱣ ᱮᱱᱟ᱾ ᱛᱷᱤᱨᱚᱜ ᱢᱮ᱾ ᱪᱮᱫ ᱩᱞᱴᱟᱹ ᱯᱟᱞᱴᱟᱢ ᱢᱮᱱ ᱮᱫᱟ? ᱤᱧ ᱨᱮᱱ ᱜᱤᱫᱽᱨᱟᱹ ᱛᱤᱥ ᱚᱱᱠᱟ ᱵᱟᱭ ᱠᱟᱹᱢᱤ ᱫᱟᱲᱮᱭᱟᱜᱼᱟ᱾ ᱵᱟᱝ ᱜᱚ, ᱟᱡ ᱨᱮᱱ ᱜᱟᱛᱮ ᱠᱩᱲᱤ ᱠᱚ ᱢᱮᱱ ᱮᱫᱟ, ᱨᱩᱯᱟᱹ ᱫᱚ ᱰᱤᱜᱟᱹᱰᱤ ᱟᱛᱳ ᱨᱮᱱ ᱠᱚᱲᱟ ᱜᱤᱫᱽᱨᱟᱹ ᱨᱟᱡᱩ ᱴᱷᱮᱱᱮ ᱵᱚᱞᱚᱭᱮᱱᱟ᱾ ᱱᱟᱦᱤ, ᱠᱟᱵᱷᱤ ᱱᱟᱦᱤ᱾ ᱤᱧ ᱫᱚ ᱵᱟᱹᱧ ᱯᱟᱹᱛᱭᱟᱹᱜᱼᱟ, ᱵᱟᱹᱧ ᱯᱟᱹᱛᱭᱟᱹᱜᱼᱟ᱾ ᱵᱟᱝ ᱯᱟᱹᱛᱭᱟᱹᱣ ᱨᱮᱱᱟᱝ ᱚᱡᱮ ᱫᱚ ᱠᱟᱱ ᱜᱮᱭᱟ ᱥᱩᱨᱮᱱᱟᱜ᱾ ᱛᱤᱱᱟᱹᱜ ᱟᱫᱚᱨ ᱡᱚᱛᱚᱱ ᱛᱮ, ᱪᱮᱨᱮᱡ ᱪᱮᱨᱮᱡ ᱛᱮ ᱟᱡ ᱨᱮᱱ ᱨᱩᱯᱟᱹ ᱵᱤᱴᱤ ᱦᱟᱨᱟ ᱟᱠᱟᱫᱮᱭᱟ᱾ ᱚᱱᱟ ᱥᱟᱶ ᱚᱞᱚᱜ ᱯᱟᱲᱦᱟᱣ ᱨᱮᱱᱟᱝ, ᱪᱮᱫ ᱨᱮᱱᱟᱝ ᱥᱟᱱᱟᱢ ᱞᱮᱠᱟᱱᱟᱜ ᱜᱚᱲᱚᱭ ᱮᱢ ᱟᱠᱟᱫᱮᱭᱟ᱾ ᱴᱤᱭᱩᱥᱚᱱᱤ, ᱠᱳᱪᱤᱝ ᱮᱢᱟᱱ ᱚᱠᱟᱴᱟᱜ ᱜᱮ ᱵᱟᱫ ᱫᱚ ᱵᱟᱹᱱᱩᱜᱼᱟ᱾ ᱮᱠᱷᱮᱱ ᱟᱡ ᱵᱮᱝᱠ ᱨᱮ ᱠᱟᱹᱢᱤ ᱛᱮ ᱦᱤᱡᱩᱜ ᱥᱮᱱᱚᱜ ᱟᱨ ᱠᱟᱹᱢᱤ ᱨᱮᱱᱟᱝ ᱯᱨᱮᱥᱟᱨ ᱛᱮ ᱜᱤᱫᱽᱨᱟᱹ ᱵᱟᱭ ᱧᱮᱞ ᱫᱟᱲᱮ ᱟᱠᱟᱫᱮᱭᱟ᱾ ᱛᱤᱱᱟᱹᱜ ᱵᱟᱨᱮ ᱢᱮᱱ ᱟᱠᱟᱫᱮᱭᱟ ᱱᱮᱛᱟᱨ ᱠᱚᱲᱟ ᱠᱩᱲᱤᱭᱟᱜ ᱚᱨᱥᱚᱝ ᱠᱷᱚᱱ ᱥᱟᱦᱟᱨᱮ ᱛᱟᱦᱮᱱ ᱞᱟᱹᱜᱤᱫ, ᱢᱚᱱᱮ ᱢᱩᱨᱩᱠ ᱠᱟᱛᱮ ᱯᱟᱲᱦᱟᱣ ᱞᱟᱹᱜᱤᱫ᱾ ᱪᱷᱤ ᱪᱷᱤ, ᱩᱱᱤ ᱟᱭᱤᱡ ᱫᱩᱞᱟᱹᱲᱩ ᱵᱤᱴᱤ ᱟᱡ ᱛᱮᱜᱮ ᱡᱟᱶᱟᱭ ᱧᱟᱢ ᱠᱟᱛᱮ ᱪᱟᱞᱟᱣ ᱮᱱᱟᱭ᱾ ᱢᱤᱫ ᱜᱷᱟᱹᱲᱤᱡ ᱛᱮᱜᱮ ᱟᱭᱳ ᱵᱟᱵᱟᱣᱟᱜ ᱫᱩᱞᱟᱹᱲ ᱥᱟᱹᱜᱟᱹᱭᱮ ᱦᱤᱲᱤᱧ ᱠᱮᱫᱟ᱾ ᱛᱩᱸᱵᱩᱫ ᱠᱟᱛᱮ ᱵᱷᱟᱹᱵᱤᱛᱟᱭ ᱥᱩᱨᱮᱱ᱾ ᱵᱷᱟᱹᱵᱤᱛ ᱵᱷᱟᱹᱵᱤᱛ ᱛᱮ ᱟᱭᱤᱡ ᱫᱩᱞᱟᱹᱲᱩ ᱵᱤᱴᱤ ᱨᱩᱯᱟᱹᱣᱟᱜ ᱢᱮᱫᱦᱟ ᱡᱷᱟᱞᱠᱟᱣ ᱟᱫᱮᱭᱟᱭ ᱠᱷᱟᱱ ᱜᱟᱨᱡᱟᱣ ᱜᱚᱫ ᱮᱱᱟᱭ᱾ ᱵᱟᱺᱰᱤ ᱠᱚᱣᱟᱹᱧ, ᱦᱚᱴᱚᱜ ᱤᱧ ᱢᱟᱜ ᱵᱟᱺᱰᱤ ᱛᱟᱠᱚᱣᱟ᱾ ᱚᱠᱚᱭ ᱤᱧ ᱨᱮᱱ ᱵᱤᱴᱤ ᱯᱷᱩᱥᱞᱟᱹᱣ ᱠᱟᱛᱮ ᱠᱚ ᱤᱫᱤ ᱠᱮᱫᱮᱭᱟ, ᱛᱚᱨ ᱵᱟᱪᱷᱟ᱾ ᱵᱚᱦᱚᱜ ᱟᱞᱚᱢ ᱞᱚᱞᱚᱭ ᱛᱟᱢᱟ ᱜᱚ, ᱠᱩᱲᱤ ᱟᱯᱟᱛ ᱠᱟᱱᱟᱢ᱾ ᱱᱤᱛ ᱪᱮᱫ ᱪᱮᱠᱟ ᱦᱩᱭᱩᱜᱼᱟ, ᱵᱩᱡᱽ ᱥᱩᱡᱽ ᱠᱟᱛᱮ ᱠᱟᱹᱢᱤ ᱦᱩᱭᱩᱜᱼᱟ᱾ ᱤᱧ ᱪᱮᱫ ᱜᱮ ᱵᱟᱹᱧ ᱵᱩᱡᱟ᱾ ᱚᱠᱟᱨᱮ ᱪᱟᱞᱟᱣ ᱟᱠᱟᱱᱟ? ᱚᱠᱟᱨᱮ ᱪᱟᱞᱟᱣ ᱟᱠᱟᱱᱟ? ᱚᱸᱰᱮ ᱠᱷᱚᱱᱤᱧ ᱚᱨ ᱩᱰᱩᱠᱮᱭᱟ, ᱠᱩᱴᱩᱢ ᱠᱟᱛᱮᱧ ᱟᱹᱜᱩᱭᱮᱭᱟ᱾ ᱵᱟᱝᱟ ᱜᱚ, ᱵᱩᱡᱷᱟᱹᱣ ᱥᱩᱡᱷᱟᱹᱣ ᱠᱟᱛᱮ ᱜᱮ ᱟᱹᱜᱩ ᱦᱩᱭᱩᱜᱼᱟ᱾ ᱱᱮᱛᱟᱨ ᱫᱤᱱᱠᱟᱞ ᱵᱟᱹᱲᱤᱡ ᱜᱮᱭᱟ᱾ ᱛᱤᱱᱟᱹᱜ ᱠᱩᱲᱤ ᱜᱤᱫᱽᱨᱟᱹ ᱱᱚᱝᱠᱟ ᱠᱮᱥ ᱨᱮ ᱡᱤᱣᱤ ᱠᱚ ᱟᱞᱟᱭᱮᱫᱟ᱾ ᱥᱟᱢᱟᱜᱮᱭᱟᱹᱧ᱾ ᱚᱱᱟ ᱞᱟᱦᱟᱨᱮ ᱤᱧ ᱠᱷᱮᱫᱤ ᱠᱷᱮᱫᱤᱧ ᱥᱟᱢᱟᱜᱮᱭᱟ᱾ ᱜᱚᱴᱟ ᱧᱤᱫᱟᱹ ᱱᱚᱝᱠᱟ ᱜᱮ ᱨᱟᱹᱜᱤ, ᱠᱟᱹᱦᱤᱥ ᱟᱨ ᱟᱹᱲᱤᱥ ᱛᱮ ᱥᱩᱨᱮᱱᱮ ᱨᱚᱲ ᱤᱫᱤᱭᱮᱫᱟ᱾ ᱥᱳᱱᱟᱞᱤ ᱱᱟᱱᱟ ᱦᱩᱱᱟᱹᱨ ᱠᱟᱛᱷᱟ ᱛᱟᱞᱟᱛᱮ ᱩᱱᱤ ᱵᱩᱡᱷᱟᱹᱣ ᱥᱩᱡᱷᱟᱹᱣ ᱨᱮ ᱡᱚᱦᱚᱲ ᱢᱮᱱᱟᱭᱟ᱾ ᱱᱚᱛᱮ ᱟᱹᱠᱤᱱ ᱨᱮᱱ ᱨᱩᱯᱟᱹ ᱵᱤᱴᱤ ᱢᱟ ᱟᱡ ᱧᱟᱢᱟᱜ ᱡᱟᱶᱟᱭ ᱚᱲᱟᱜ ᱨᱮ ᱟᱭᱤᱡ ᱫᱩᱞᱟᱹᱲ ᱜᱟᱛᱮ ᱥᱟᱞᱟᱜ ᱮ ᱠᱩᱝᱠᱩ ᱰᱩᱵᱩᱨ ᱵᱟᱲᱟᱭᱮᱫ᱾ ᱟᱭᱤᱡ ᱫᱩᱞᱟᱹᱲᱤᱭᱟᱹ ᱨᱟᱡᱩ ᱨᱩᱯᱟᱭ ᱠᱩᱞᱤ ᱠᱮᱫᱮᱭᱟ, ᱨᱩᱯᱟᱹ, ᱟᱞᱮ ᱚᱲᱟᱜ ᱪᱮᱫ ᱞᱮᱠᱟᱢ ᱵᱩᱡᱽ ᱮᱫᱟ? ᱵᱮᱥ, ᱱᱟᱯᱟᱭ ᱜᱮ᱾ ᱞᱟᱦᱟ ᱛᱮᱜᱤᱧ ᱢᱮᱛᱟᱜ ᱢᱮ ᱛᱟᱦᱮᱸᱫ, ᱟᱞᱮ ᱫᱚᱞᱮ ᱨᱮᱸᱜᱮᱡ ᱜᱮᱭᱟ᱾ ᱫᱩᱞᱟᱹᱲ ᱫᱚ ᱨᱮᱸᱜᱮᱡ ᱠᱤᱥᱟᱹᱬ ᱛᱮᱫᱚ ᱵᱟᱝ ᱞᱮᱠᱷᱟᱜᱼᱟ ᱨᱟᱡᱩ, ᱚᱱᱛᱚᱨ ᱛᱮ ᱞᱮᱠᱷᱟᱜᱼᱟ᱾ ᱟᱢᱤᱧ ᱠᱩᱥᱤᱭᱟᱠᱟᱫ ᱢᱮᱭᱟ, ᱚᱱᱟ ᱛᱮᱜᱮ ᱛᱚ ᱟᱭᱳ ᱵᱟᱵᱟ ᱢᱟᱭᱟ ᱠᱚᱴᱟ ᱪᱷᱟᱰᱟᱣ ᱠᱟᱛᱮ, ᱚᱞᱚᱜ ᱵᱟᱹᱜᱤ ᱠᱟᱛᱮ ᱟᱢ ᱴᱷᱮᱱ ᱟᱢᱟᱜ ᱚᱲᱟᱜ ᱛᱤᱧ ᱦᱮᱡ ᱟᱠᱟᱱᱟ᱾ ᱟᱪᱪᱷᱟ, ᱟᱞᱟᱝᱟᱜ ᱥᱟᱹᱜᱟᱹᱭ ᱟᱢ ᱟᱭᱳ ᱵᱟᱵᱟ ᱡᱩᱫᱤ ᱵᱟᱝᱠᱤᱱ ᱢᱟᱱᱟᱣᱟ? ᱮᱱᱦᱚᱸ ᱤᱧ ᱫᱚ ᱟᱢ ᱨᱮᱱ ᱜᱤᱧ ᱛᱟᱦᱮᱱᱟ, ᱟᱢ ᱴᱷᱮᱱ ᱜᱤᱧ ᱛᱟᱦᱮᱱᱟ᱾ ᱨᱟᱡᱩ ᱟᱨ ᱨᱩᱯᱟᱹᱣᱟᱜ ᱥᱟᱹᱜᱟᱹᱭ ᱫᱚ ᱨᱟᱡᱩ ᱨᱮᱱ ᱟᱯᱟᱛ ᱮᱸᱜᱟᱛ ᱠᱤᱱ ᱢᱟᱱᱟᱣ ᱟᱠᱟᱫ ᱜᱮᱭᱟ᱾ ᱩᱱᱠᱤᱱ ᱫᱚ ᱜᱤᱫᱽᱨᱟᱹ ᱡᱟᱯᱟᱜ ᱢᱚᱱ ᱛᱟᱹᱠᱤᱱ᱾ ᱟᱹᱠᱤᱱ ᱨᱮᱱ ᱜᱤᱫᱽᱨᱟᱹ ᱡᱟᱦᱟᱸ ᱜᱮᱭ ᱠᱟᱹᱢᱤ, ᱚᱱᱟ ᱫᱚ ᱢᱚᱡᱽ ᱢᱮᱫ ᱛᱮᱠᱤᱱ ᱧᱮᱞᱟ᱾ ᱯᱟᱲᱦᱟᱜ ᱠᱟᱱᱮ ᱟᱨ ᱵᱟᱝ ᱮ ᱯᱟᱲᱦᱟᱜ ᱠᱟᱱ, ᱪᱮᱫ ᱜᱮ ᱵᱟᱝᱠᱤᱱ ᱢᱮᱱᱟ᱾ ᱯᱟᱛᱟ ᱪᱷᱟᱛᱟ ᱫᱟᱬᱟᱱ, ᱵᱚᱞ ᱠᱷᱮᱞ ᱪᱟᱞᱟᱜ, ᱧᱤᱫᱟᱹ ᱡᱟᱛᱨᱟ ᱜᱟᱭᱟᱱ ᱚᱨᱠᱮᱥᱴᱨᱟ ᱧᱮᱞ ᱮᱢᱟᱱ ᱠᱚ ᱢᱚᱱ ᱠᱩᱥᱤ ᱜᱮᱠᱤᱱ ᱫᱟᱬᱟ ᱦᱚᱪᱚᱣᱟᱭᱟ᱾ ᱡᱚᱠᱷᱚᱱ ᱡᱮᱢᱚᱱ ᱴᱟᱠᱟᱭ ᱢᱮᱱᱟ, ᱚᱱᱠᱟ ᱜᱮᱠᱤᱱ ᱮᱢᱟᱭᱟ᱾ ᱨᱮᱸᱜᱮᱡ ᱦᱚᱲ ᱠᱟᱱ ᱨᱮᱦᱚᱸ ᱠᱤᱱ ᱟᱹᱰᱤ ᱢᱟᱨᱟᱝ ᱦᱟᱴᱟᱜ ᱞᱮᱠᱟ ᱯᱷᱳᱱ ᱦᱚᱸᱠᱤᱱ ᱠᱤᱨᱤᱧ ᱟᱠᱟᱫᱮᱭᱟ᱾ ᱱᱩᱭ ᱵᱟᱹᱦᱩᱭ ᱟᱹᱜᱩ ᱠᱮᱫᱮ ᱛᱮ ᱟᱹᱰᱤ ᱠᱤᱱ ᱠᱩᱥᱤᱭᱮᱱᱟ᱾ ᱪᱟᱹᱠᱨᱤ ᱚᱲᱟᱜ ᱨᱮᱱ ᱠᱩᱲᱤ, ᱵᱷᱟᱞᱤ ᱜᱮ ᱦᱟᱸᱜ ᱮ ᱧᱟᱢᱟ᱾ ᱮᱸᱜᱟ ᱟᱯᱟ ᱯᱟᱹᱦᱤᱞ ᱯᱟᱹᱦᱤᱞ ᱵᱟᱝᱠᱤᱱ ᱠᱩᱥᱤᱜ ᱨᱮᱦᱚᱸ, ᱛᱟᱭᱚᱢ ᱛᱮᱫᱚ ᱦᱟᱸᱜ ᱠᱤᱱ ᱢᱟᱱᱟᱣ ᱵᱟᱛᱟᱣ ᱜᱮᱭᱟ᱾ ᱢᱮᱱᱠᱷᱟᱱ ᱥᱩᱨᱮᱱ ᱟᱨ ᱥᱳᱱᱟᱞᱤ ᱛᱟᱹᱠᱤᱱ ᱫᱚ ᱨᱩᱯᱟᱹ ᱟᱨ ᱨᱟᱡᱩᱣᱟᱜ ᱢᱤᱞᱩᱣᱟᱹ ᱥᱟᱹᱜᱟᱹᱭ ᱵᱟᱝᱠᱤᱱ ᱢᱟᱱᱟᱣ ᱞᱮᱫᱼᱟ᱾ ᱨᱟᱡᱩ ᱛᱟᱠᱚᱣᱟᱜ ᱚᱲᱟᱜ ᱪᱟᱞᱟᱣ ᱠᱟᱛᱮ ᱨᱩᱯᱟᱹ ᱡᱳᱨ ᱛᱮ ᱟᱹᱠᱤᱱᱟᱜ ᱚᱲᱟᱜ ᱟᱹᱜᱩ ᱠᱤᱱ ᱢᱚᱱᱥᱩᱵᱟᱹ ᱠᱮᱫᱟ᱾ ᱢᱤᱫ ᱫᱤᱱ ᱨᱟᱡᱩ ᱛᱟᱠᱚ ᱴᱷᱮᱱ ᱪᱟᱞᱟᱣ ᱠᱟᱛᱮ ᱜᱟᱨᱡᱟᱣ ᱮᱱᱟ ᱠᱤᱱ ᱥᱩᱨᱮᱱ ᱛᱟᱹᱠᱤᱱ᱾ ᱛᱚᱨ ᱵᱚᱥᱮᱨ ᱜᱤᱫᱽᱨᱟᱹ, ᱱᱚᱜᱼᱚᱭ ᱱᱚᱸᱰᱮᱢ ᱵᱚᱞᱚ ᱟᱠᱟᱱᱟ᱾ ᱪᱚᱞᱚ, ᱪᱚᱞᱚ ᱤᱫᱤ ᱚᱲᱟᱜ ᱛᱮ᱾ ᱵᱟᱝ, ᱤᱧ ᱫᱚ ᱵᱟᱹᱧ ᱪᱟᱞᱟᱜᱼᱟ ᱵᱟᱵᱟ᱾ ᱮᱛᱮᱱᱟ ᱫᱩᱸᱫᱷᱤ ᱜᱤᱫᱽᱨᱟᱹ, ᱱᱚᱜᱼᱚᱭ ᱱᱚᱣᱟ ᱨᱮᱸᱜᱮᱡ ᱚᱲᱟᱜ ᱨᱮᱢ ᱰᱷᱩᱠᱟᱹᱣ ᱟᱠᱟᱱᱟ, ᱢᱟᱹᱱ ᱥᱚᱱᱢᱟᱱ ᱫᱚᱢ ᱪᱟᱵᱟ ᱠᱮᱫ ᱛᱟᱹᱞᱤᱧᱟ᱾ ᱟᱫᱚ ᱱᱚᱣᱟ ᱜᱮᱛᱤᱧ ᱤᱧᱟᱹᱜ ᱡᱟᱶᱟᱭ ᱚᱲᱟᱜ ᱫᱚ ᱟᱭᱳ᱾ ᱪᱩᱯ! ᱮᱠᱫᱚᱢ ᱪᱩᱯ! ᱡᱟᱶᱟᱭ ᱚᱲᱟᱜ? ᱵᱟᱨᱦᱟᱭᱮᱫ ᱛᱟᱢᱟᱞᱟᱝ᱾ ᱪᱚᱞᱚ, ᱪᱚᱞᱚ ᱚᱲᱟᱜ, ᱚᱲᱟᱜ ᱪᱚᱞᱚ, ᱪᱚᱞᱚ᱾ ᱱᱚᱣᱟ ᱢᱮᱱ ᱠᱟᱛᱮ ᱥᱩᱨᱮᱱ ᱨᱩᱯᱟᱣᱟᱜ ᱛᱤ ᱥᱟᱵ ᱠᱟᱛᱮ ᱜᱷᱮᱨᱮ ᱜᱷᱮᱪᱮ ᱚᱨ ᱤᱫᱤᱭ ᱫᱷᱩᱨᱟᱹᱣ ᱮᱱᱟ᱾ ᱨᱟᱹᱡᱩ ᱦᱚᱸᱭ ᱜᱟᱨᱡᱟᱣ ᱮᱱᱟ, ᱮᱭ ᱠᱷᱚᱵᱚᱨᱫᱟᱨ! ᱤᱧ ᱵᱟᱹᱦᱩ ᱤᱧᱟᱹᱜ ᱚᱲᱟᱜ ᱠᱷᱚᱱ ᱤᱫᱤ ᱵᱟᱝ ᱵᱤᱱ ᱧᱟᱢᱟ᱾ ᱛᱷᱤᱨᱚᱜ ᱢᱮ ᱰᱟᱝᱨᱟ! ᱪᱮᱫ ᱚᱫᱷᱤᱠᱟᱨ ᱛᱮ ᱱᱩᱭ ᱫᱚ ᱵᱟᱹᱦᱩ ᱢᱚᱱᱮᱭᱮ ᱠᱟᱱᱟ? ᱱᱚᱪᱷᱟᱨ! ᱫᱩᱞᱟᱹᱲ ᱨᱮᱱᱟᱜ ᱚᱫᱷᱤᱠᱟᱨ ᱛᱮ ᱟᱭᱳ᱾ ᱫᱩᱞᱟᱹᱲ? ᱟᱹᱰᱤᱢ ᱤᱛᱤᱞ ᱟᱠᱟᱱᱟ ᱨᱩᱯᱟᱹ᱾ ᱫᱮᱞᱟᱝ, ᱫᱮᱞᱟᱝ ᱚᱲᱟᱜ ᱛᱮ᱾ ᱱᱚᱝᱠᱟ ᱢᱚᱪᱟᱛᱮ ᱢᱮᱱ ᱠᱟᱛᱮ ᱫᱚ ᱵᱟᱭ ᱪᱟᱞᱟᱜᱼᱟ ᱜᱳ᱾ ᱚᱨ ᱨᱟᱜᱫᱟᱣ ᱠᱟᱛᱮ ᱤᱫᱤᱭᱮ᱾ ᱵᱟᱝ᱾ ᱪᱚᱞᱚ᱾ ᱵᱟᱹᱧ ᱪᱟᱞᱟᱜᱼᱟ᱾ ᱪᱚᱞᱚ᱾ ᱵᱟᱹᱧ ᱪᱟᱞᱟᱜᱼᱟ᱾ ᱪᱚᱞᱚ᱾ ᱡᱟᱦᱟᱸ ᱛᱤᱱᱟᱹᱜ ᱵᱤᱱ ᱚᱲᱮᱧ ᱨᱮᱦᱚᱸ, ᱤᱧ ᱫᱚ ᱵᱟᱹᱧ ᱪᱟᱞᱟᱜᱼᱟ᱾ ᱠᱟᱱᱟᱢ ᱥᱮ ᱵᱟᱝ? ᱤᱧ ᱫᱚ ᱵᱷᱟᱸᱰᱟᱱ ᱠᱟᱹᱧ ᱵᱤᱱ᱾ ᱱᱚᱣᱟ ᱜᱮᱛᱤᱧ ᱤᱧᱟᱹᱜ ᱡᱟᱶᱟᱭ ᱚᱲᱟᱜ᱾ ᱟᱵᱤᱱ ᱫᱚ ᱨᱩᱣᱟᱹᱲ ᱪᱟᱞᱟᱜ ᱵᱤᱱ᱾ ᱤᱧ ᱫᱚ ᱱᱚᱰᱮ ᱠᱷᱚᱱ ᱵᱟᱝ ᱜᱤᱧ ᱪᱟᱞᱟᱜᱼᱟ᱾ ᱥᱩᱨᱮᱱ ᱥᱳᱱᱟᱞᱤᱭᱟᱜ ᱥᱟᱱᱟᱢ ᱠᱩᱨᱩᱢᱩᱴᱩ ᱵᱮᱨᱛᱷᱟᱭᱮᱱᱟ᱾ ᱨᱩᱯᱟᱹ ᱨᱟᱹᱡᱩ ᱴᱷᱮᱱ ᱮᱢᱚᱱ ᱦᱟᱹᱲᱩᱵ ᱠᱮᱲᱮ ᱢᱮᱴᱮᱭᱮᱱᱟᱭ, ᱱᱩᱠᱤᱱ ᱫᱚ ᱡᱟᱦᱟᱸ ᱛᱤᱱᱟᱹᱜ ᱠᱤᱱ ᱚᱨ ᱠᱮᱫᱮ ᱨᱮᱦᱚᱸ ᱵᱟᱝ ᱠᱤᱱ ᱚᱨ ᱪᱷᱟᱰᱟᱣ ᱫᱟᱲᱮᱭᱟᱫᱮᱭᱟ᱾ ᱢᱚᱱᱮ ᱢᱩᱞᱤᱱ ᱠᱟᱛᱮᱫ ᱥᱩᱨᱮᱱ ᱥᱳᱱᱟᱞᱤ ᱚᱱᱟ ᱚᱲᱟᱜ ᱠᱷᱚᱱ ᱩᱰᱩᱠᱚᱜ ᱦᱚᱨ ᱜᱮᱠᱤᱱ ᱯᱟᱸᱡᱟ ᱠᱮᱫᱟ᱾ ᱨᱟᱹᱡᱩ ᱟᱯᱟᱛᱮ ᱢᱮᱱ ᱠᱮᱫᱟ, "ᱱᱩᱠᱤᱱ ᱫᱚ ᱵᱟᱯᱞᱟ ᱠᱟᱹᱠᱤᱱ ᱦᱩᱭᱩᱜᱼᱟ ᱦᱳ ᱵᱟᱞᱟ ᱠᱚᱲᱟ, ᱡᱤᱫ ᱠᱟᱛᱮᱫ ᱫᱚ ᱵᱟᱝ ᱜᱟᱱᱚᱜᱼᱟ᱾" ᱨᱟᱹᱡᱩ ᱮᱸᱜᱟᱛᱮ ᱢᱮᱱ ᱠᱮᱫᱟ, "ᱪᱮᱠᱟᱭᱟᱵᱮᱱ, ᱜᱤᱫᱽᱨᱟᱹ ᱠᱚ ᱡᱚᱠᱷᱚᱱ ᱠᱚ ᱵᱷᱩᱞ ᱟᱠᱟᱫᱟ, ᱚᱱᱟ ᱫᱚ ᱟᱵᱚ ᱠᱚᱛᱮ ᱜᱮ ᱥᱟᱵ ᱥᱚᱡᱷᱮ ᱦᱩᱭᱩᱜ ᱛᱟᱵᱚᱱᱟ᱾ ᱵᱟᱯᱞᱟ ᱠᱟᱹᱠᱤᱱ ᱠᱷᱟᱱ ᱦᱚᱲᱛᱮ ᱵᱚᱞᱮ ᱵᱟᱹᱲᱤᱡ ᱫᱚ ᱵᱟᱝ ᱠᱚ ᱢᱮᱱᱟ᱾" ᱥᱩᱨᱮᱱ ᱥᱳᱱᱟᱞᱤ ᱡᱷᱩᱸᱠ ᱛᱮ ᱜᱚᱡ ᱜᱚᱡ ᱠᱟᱛᱮ ᱠᱤᱱ ᱩᱰᱩᱠᱮᱱᱟ᱾ ᱫᱩᱠ ᱛᱮ, ᱫᱷᱟᱫᱚᱥ ᱛᱮ, ᱢᱚᱱᱮ ᱨᱮᱱᱟᱝ ᱦᱟᱹᱥᱩ ᱛᱮ, ᱞᱟᱡᱟᱣ ᱟᱨ ᱚᱯᱚᱢᱟᱱ ᱛᱮ ᱚᱱᱟ ᱧᱤᱫᱟᱹ ᱫᱚ ᱫᱟᱠᱟ ᱦᱚᱸ ᱵᱟᱝ ᱠᱤᱱ ᱡᱚᱢ ᱞᱮᱫᱟ᱾ ᱥᱩᱨᱮᱱ ᱥᱳᱱᱟᱞᱤ ᱨᱟᱡᱩ ᱛᱟᱠᱚᱣᱟᱜ ᱚᱲᱟᱜ ᱠᱷᱚᱱ ᱩᱰᱩᱠ ᱛᱟᱭᱱᱚᱢ ᱰᱟᱴᱟ ᱛᱩᱫ ᱠᱟᱛᱮ ᱠᱤᱱ ᱞᱟᱸᱫᱟ ᱠᱮᱫᱟ ᱨᱟᱡᱩ ᱟᱡ ᱵᱟᱵᱟ ᱟᱨ ᱟᱡ ᱟᱭᱳ᱾ ᱢᱮᱱ ᱠᱮᱫᱟ ᱠᱤᱱ, "ᱵᱟᱹᱦᱩ, ᱟᱹᱰᱤ ᱢᱚᱡᱽ ᱵᱮᱱ ᱠᱟᱹᱢᱤ ᱠᱮᱫᱟ᱾ ᱟᱭᱳ ᱵᱟᱵᱟ ᱟᱹᱰᱤ ᱡᱷᱟᱠᱟᱥ ᱡᱚᱵᱟᱵ ᱵᱮᱱ ᱮᱢ ᱟᱠᱟᱫ ᱠᱤᱱᱟᱹ᱾ ᱢᱮᱫ ᱴᱷᱤᱨᱠᱟᱹᱣ ᱠᱟᱛᱮ ᱨᱩᱯᱟᱹ ᱨᱟᱡᱩᱭ ᱢᱮᱛᱟᱫᱮᱭᱟ, ᱧᱮᱞ ᱠᱮᱫᱟᱢ ᱪᱮᱫ ᱞᱮᱠᱟᱧ ᱫᱩᱞᱟᱹᱲ ᱟᱠᱟᱫ ᱢᱮᱭᱟ? ᱢᱤᱫ ᱠᱟᱛᱷᱟ ᱛᱮ ᱤᱧ ᱨᱮᱱ ᱟᱭᱳ ᱵᱟᱵᱟᱧ ᱞᱟᱜᱟ ᱵᱟᱦᱮᱨ ᱟᱠᱟᱫ ᱠᱤᱱᱟ᱾ ᱱᱤᱛ ᱞᱟᱜᱟ ᱵᱟᱦᱮᱨ ᱠᱟᱛᱮ ᱪᱮᱫ ᱦᱩᱭᱩᱜᱼᱟ? ᱧᱮᱞ ᱢᱮᱥᱮ, ᱟᱨᱚ ᱠᱤᱱ ᱦᱤᱡᱩᱜᱼᱟ᱾ ᱦᱤᱡᱩᱜ ᱠᱷᱟᱱ ᱟᱨᱦᱚᱸ ᱠᱤᱱ ᱧᱟᱢᱟ ᱤᱧ ᱴᱷᱮᱱ ᱠᱷᱚᱱ ᱪᱚᱪᱪᱚᱲᱤ᱾ ᱪᱚᱲᱪᱚᱲᱤ ᱫᱚ ᱵᱟᱝ, ᱡᱟᱛᱮ ᱟᱞᱟᱝᱟᱜ ᱵᱟᱯᱞᱟ ᱠᱤᱱ ᱥᱟᱹᱦᱤ ᱡᱩᱦᱤ ᱢᱟ, ᱚᱱᱟ ᱞᱟᱹᱜᱤᱫ ᱯᱨᱮᱥᱟᱨ ᱮᱢᱟ ᱠᱤᱱ ᱢᱮ᱾ ᱢᱤᱫᱴᱟᱝ ᱥᱩᱢᱩᱝ ᱠᱩᱲᱤ ᱜᱤᱫᱽᱨᱟᱹ ᱤᱧ᱾ ᱧᱮᱞ ᱢᱮᱥᱮ, ᱤᱧ ᱟᱭᱳ ᱵᱟᱵᱟ ᱱᱮᱦᱚᱨ ᱡᱚᱦᱟᱨ ᱠᱟᱛᱮ ᱵᱟᱯᱞᱟ ᱨᱮᱱᱟᱜ ᱠᱤᱱ ᱠᱩᱨᱩᱢᱩᱴᱩᱭᱟ᱾ ᱢᱮᱱᱠᱷᱟᱱ ᱵᱟᱝᱠᱤᱱ ᱠᱩᱨᱩᱢᱩᱴᱩ ᱞᱮᱫᱟ᱾ ᱨᱩᱯᱟᱹ ᱪᱮᱛᱟᱱ ᱥᱩᱨᱮᱱᱟᱜ ᱨᱟᱹᱜᱤ ᱟᱹᱲᱤᱥ ᱵᱟᱝ ᱠᱚᱢ ᱞᱮᱱ ᱛᱟᱭᱟ᱾ ᱡᱷᱟᱹᱲᱤᱭ ᱡᱚᱵᱟᱵ ᱠᱮᱫᱟ, ᱵᱟᱝ, ᱤᱧ ᱫᱚ ᱚᱠᱚᱭ ᱴᱷᱮᱱ ᱜᱮ ᱵᱟᱹᱧ ᱱᱮᱦᱚᱨ ᱡᱚᱦᱟᱨᱚᱜᱼᱟ᱾ ᱨᱩᱯᱟᱹ ᱪᱟᱞᱟᱣ ᱟᱠᱟᱱᱟᱭ, ᱪᱟᱞᱟᱣ ᱦᱚᱪᱚᱣᱟᱱᱮ᱾ ᱡᱟᱦᱟᱸ ᱞᱮᱠᱟ ᱜᱮ, ᱟᱫᱚ ᱤᱧ ᱫᱚ ᱩᱱᱤ ᱴᱷᱮᱱ ᱥᱮ ᱩᱱᱠᱩ ᱴᱷᱮᱱ ᱵᱚᱦᱚᱜ ᱫᱚ ᱵᱟᱹᱧ ᱞᱟᱣᱮᱨᱟ᱾ ᱮᱜᱳ, ᱟᱢ ᱫᱚ ᱠᱩᱲᱤ ᱦᱚᱯᱚᱱ ᱨᱮᱱ ᱟᱯᱟᱛ ᱠᱟᱱ ᱫᱚᱢ᱾ ᱚᱱᱟ ᱛᱮᱫᱚ ᱪᱤᱠᱟᱹᱭᱮᱱᱟ? ᱤᱧᱟᱹᱜ ᱦᱚᱸ ᱢᱟᱱ ᱤᱡᱽᱡᱚᱛ ᱢᱮᱱᱟᱜ ᱛᱤᱧᱟᱹ᱾ ᱢᱮᱱᱠᱷᱟᱱ ᱨᱩᱯᱟᱹ ᱵᱤᱴᱤᱭᱟᱜ ᱵᱷᱚᱵᱤᱥᱥᱚᱛ ᱫᱚ ᱪᱮᱫ ᱦᱩᱭᱩᱜ ᱛᱟᱭᱟ? ᱟᱡ ᱮ ᱪᱟᱞᱟᱣ ᱟᱠᱟᱱᱟ, ᱟᱡ ᱮ ᱵᱩᱡᱟ᱾ I have no interest on her. ᱤᱧᱟᱹᱜ ᱦᱩᱭ ᱠᱟᱱ ᱛᱤᱧᱟᱹ ᱡᱟᱞᱟ᱾ ᱪᱮᱫ ᱤᱧ ᱪᱤᱠᱟᱹᱭᱟ? ᱥᱩᱨᱮᱱ ᱫᱷᱤᱨᱤ ᱞᱮᱠᱟᱭ ᱠᱮᱴᱮᱡ ᱠᱮᱫ ᱛᱟᱭᱟ ᱢᱚᱱᱮ ᱡᱤᱣᱤ᱾ ᱩᱱᱤ ᱜᱤᱫᱽᱨᱟᱹ ᱴᱷᱮᱱ ᱫᱚ ᱟᱫᱚ ᱵᱟᱭ ᱪᱟᱞᱟᱜᱼᱟ᱾ ᱯᱩᱞᱤᱥ ᱴᱷᱮᱱ ᱦᱚᱸ ᱵᱟᱝ ᱮ ᱞᱟᱹᱞᱤᱥᱟ᱾ ᱢᱚᱱᱮᱭᱟᱭ ᱜᱤᱫᱽᱨᱟᱹ ᱵᱟᱹᱱᱩᱭ ᱛᱟᱭ ᱞᱮᱠᱟ᱾ ᱵᱟᱨ ᱯᱮ ᱪᱟᱸᱫᱚ ᱯᱟᱨᱚᱢᱮᱱᱟ᱾ ᱱᱚᱛᱮ ᱨᱟᱡᱩ ᱛᱟᱠᱚᱣᱟᱜ ᱚᱲᱟᱜ ᱨᱮ ᱵᱟᱹᱭ ᱵᱟᱹᱭ ᱛᱮ ᱨᱩᱯᱟᱹ ᱪᱮᱛᱟᱱ ᱫᱩᱞᱟᱹᱲ ᱠᱚᱢ ᱤᱫᱤᱭᱮᱱᱟ᱾ ᱨᱟᱡᱩ ᱟᱡ ᱟᱭᱳ ᱟᱨ ᱟᱡ ᱵᱟᱵᱟ ᱵᱩᱡᱷᱟᱹᱣ ᱠᱮᱫᱟ ᱠᱤᱱ, ᱨᱩᱯᱟᱹ ᱟᱡ ᱟᱭᱳ ᱵᱟᱵᱟ ᱫᱚ ᱩᱱᱟᱹᱜ ᱞᱮᱲᱵᱮᱡ ᱦᱚᱲ ᱵᱟᱝ ᱠᱟᱱᱟ ᱠᱤᱱ᱾ ᱞᱮ ᱞᱮ ᱠᱟᱛᱮᱫ ᱵᱟᱯᱞᱟ ᱠᱤᱱ ᱨᱮᱵᱮᱱᱟ ᱢᱮᱱᱛᱮ᱾ ᱞᱟᱦᱟ ᱞᱟᱦᱟ ᱫᱚ ᱨᱩᱯᱟᱹ ᱚᱲᱟᱜ ᱨᱮᱱᱟᱝ ᱪᱮᱫ ᱜᱮ ᱵᱟᱝ ᱠᱚ ᱠᱟᱹᱢᱤ ᱚᱪᱚᱭᱮ ᱠᱟᱱ ᱛᱟᱦᱮᱱᱟ᱾ ᱟᱫᱚ ᱱᱮᱛᱟᱨ ᱫᱚ ᱛᱷᱟᱹᱨᱤ ᱵᱟᱹᱴᱤ ᱜᱷᱟᱥᱟᱣ, ᱞᱩᱜᱽᱲᱤᱡ ᱞᱟᱯᱚ ᱪᱚᱠᱚᱡ, ᱪᱩᱞᱦᱟᱹ ᱥᱟᱦᱟᱱ ᱨᱮ ᱥᱮᱸᱜᱮᱞ ᱫᱷᱚᱨᱟᱣ, ᱥᱮᱸᱜᱮᱞ ᱯᱷᱩ ᱯᱷᱩ ᱠᱟᱛᱮᱫ ᱤᱥᱤᱱ ᱵᱟᱥᱟᱝ ᱮᱢᱟᱱ ᱠᱟᱹᱢᱤ ᱦᱚᱸᱠᱚ ᱟᱹᱪᱩᱭᱮ ᱠᱟᱱᱟ ᱨᱩᱯᱟᱹ᱾ ᱯᱩᱭᱞᱟᱹ ᱯᱩᱭᱞᱟᱹ ᱫᱚ ᱨᱟᱹᱡᱩ ᱦᱚᱸᱭ ᱜᱚᱲᱚ ᱵᱟᱲᱟᱣᱟᱭ ᱠᱟᱱ ᱛᱟᱦᱮᱱᱟ ᱠᱟᱹᱢᱤ ᱨᱮ, ᱢᱮᱱᱠᱷᱟᱱ ᱩᱱᱤ ᱦᱚᱸ ᱵᱟᱹᱭ ᱵᱟᱹᱭ ᱛᱮ ᱥᱟᱦᱟ ᱠᱟᱛᱮ ᱟᱛᱳ ᱠᱚᱲᱟ ᱠᱚ ᱥᱟᱞᱟᱜ ᱟᱰᱰᱟ, ᱛᱟᱥ ᱠᱷᱮᱞ ᱮᱢᱟᱱ ᱨᱮᱭ ᱡᱚᱯᱲᱟᱣ ᱠᱚᱜ ᱠᱟᱱᱟ᱾ ᱵᱤᱪᱷᱚᱠ ᱜᱮᱭ ᱵᱩᱡᱷᱟᱹᱣ ᱠᱮᱫᱟ ᱨᱩᱯᱟᱹ᱾ ᱟᱭᱟᱜ ᱚᱲᱟᱜ ᱮ ᱫᱤᱥᱟᱹᱭᱮᱫᱟ᱾ ᱟᱭᱳ ᱵᱟᱵᱟᱭ ᱫᱤᱥᱟᱹ ᱜᱚᱫ ᱮᱫ ᱠᱤᱱᱟᱹ᱾ ᱢᱤᱫ ᱫᱤᱱ ᱨᱟᱡᱩ ᱨᱩᱯᱟᱹ ᱢᱟᱴᱷ ᱠᱟᱹᱢᱤ ᱤᱫᱤ ᱠᱮᱫᱮ ᱠᱷᱟᱱ ᱫᱚᱢᱮ ᱠᱤᱱ ᱠᱷᱟᱹᱯᱟᱹᱨᱤᱭᱮᱱᱟ᱾ ᱨᱩᱯᱟᱹ ᱠᱟᱹᱢᱤ ᱵᱟᱭ ᱨᱮᱵᱮᱱ ᱠᱟᱱᱛᱮ ᱨᱟᱡᱩ ᱟᱹᱲᱤᱥ ᱠᱟᱛᱮ ᱢᱮᱱ ᱠᱮᱫᱟᱭ, "ᱵᱟᱢ ᱠᱟᱹᱢᱤᱭᱟ ᱢᱟᱱᱮ? ᱠᱟᱹᱢᱤ ᱦᱩᱭᱩᱜ ᱛᱟᱢᱟ᱾ ᱵᱮᱠᱟᱨ ᱠᱚᱲᱟ ᱴᱷᱮᱱᱮᱢ ᱵᱚᱞᱚ ᱟᱠᱟᱱᱟ, ᱠᱟᱹᱢᱤ ᱠᱟᱛᱮ ᱜᱮ ᱡᱚᱢ ᱦᱩᱭᱩᱜ ᱛᱟᱢᱟ᱾" ᱤᱧ ᱫᱚ ᱚᱦᱚᱧ ᱠᱟᱹᱢᱤ ᱠᱮᱭᱟ, ᱦᱮᱣᱟ ᱵᱟᱹᱱᱩᱜ ᱛᱤᱧᱟ᱾ ᱟᱯᱟ ᱵᱟᱨᱮ ᱚᱲᱟᱜ ᱨᱮ ᱠᱟᱹᱴᱤᱡ ᱠᱷᱚᱱ ᱫᱩᱞᱟᱹᱲ ᱡᱚᱛᱚᱱ ᱛᱤᱧ ᱦᱟᱨᱟ ᱟᱠᱟᱱᱟ᱾ ᱵᱟᱹᱧ ᱠᱟᱹᱢᱤ ᱠᱮᱭᱟ᱾ ᱵᱟᱢ ᱠᱟᱹᱢᱤᱭᱟ ᱢᱟᱱᱮ? ᱨᱟᱡᱽ ᱨᱟᱱᱤ ᱞᱮᱠᱟ ᱫᱩᱲᱩᱵ ᱫᱩᱲᱩᱵ ᱡᱚᱢ ᱫᱚ ᱚᱠᱚᱭ ᱮᱢᱟᱢᱟ? ᱟᱢ, ᱟᱢᱮᱢ ᱤᱢᱟᱹᱧᱟ᱾ ᱟᱢᱮᱢ ᱟᱹᱜᱩ ᱟᱠᱟᱫᱤᱧᱟ, ᱡᱚᱢᱟᱜ ᱮᱢ ᱨᱮᱱᱟᱜ ᱫᱟᱭᱤᱛᱛᱚ ᱫᱚ ᱟᱢᱟᱜ᱾ ᱟᱸᱡᱚᱢ ᱢᱮ ᱨᱩᱯᱟᱹ, ᱤᱧ ᱫᱚ ᱵᱟᱹᱧ ᱟᱹᱜᱩ ᱟᱠᱟᱫ ᱢᱮᱭᱟ, ᱟᱢ ᱜᱮ ᱤᱧ ᱴᱷᱮᱱᱮᱢ ᱧᱤᱨ ᱵᱚᱞᱚ ᱟᱠᱟᱱᱟ᱾ ᱩᱞᱴᱟᱹ ᱯᱟᱞᱴᱟ ᱨᱚᱲ ᱠᱟᱛᱮᱫ ᱟᱭᱳ ᱵᱟᱵᱟᱢ ᱵᱮᱡᱟᱨ ᱦᱚᱪᱚ ᱟᱠᱟᱫ ᱠᱤᱱᱟ᱾ ᱟᱸᱡᱚᱢ ᱤᱫᱟᱹᱧ, ᱟᱢ ᱵᱟᱵᱟ ᱟᱢᱮ ᱵᱷᱟᱸᱰᱟᱱ ᱢᱮᱭᱟ, ᱪᱮᱫ ᱥᱚᱢᱯᱚᱛᱛᱤ ᱦᱚᱸ ᱵᱟᱢ ᱧᱟᱢᱟ᱾ ᱠᱟᱹᱢᱤ ᱠᱟᱛᱮ ᱜᱮ ᱟᱹᱥᱩᱞᱚᱜ ᱦᱩᱭᱩᱜ ᱛᱟᱢᱟ ᱥᱮ? ᱤᱧ ᱫᱚ ᱵᱟᱹᱧ ᱠᱟᱹᱢᱤ ᱠᱮᱭᱟ᱾ ᱟᱢᱟᱜ ᱫᱩᱞᱟᱹᱲ ᱛᱮ ᱟᱢ ᱴᱷᱮᱱᱤᱧ ᱦᱮᱡ ᱟᱠᱟᱱᱟ᱾ ᱤᱧ ᱫᱩᱞᱟᱹᱲ ᱛᱮ ᱫᱚᱦᱚ ᱨᱮᱱᱟᱜ ᱫᱟᱭ ᱫᱚ ᱟᱢᱟᱜ᱾ ᱵᱟᱹᱱᱩᱜᱼᱟ, ᱵᱟᱹᱱᱩᱜ ᱛᱤᱧᱟ ᱫᱟᱭ᱾ ᱤᱧ ᱵᱮᱠᱟᱨ ᱠᱚᱲᱟᱧ ᱢᱚᱱᱮ ᱞᱮᱫᱟ, ᱟᱯᱮ ᱪᱟᱹᱠᱨᱤᱭᱟᱱ ᱚᱲᱟᱜ ᱨᱮ ᱡᱟᱶᱟᱭᱤᱧ ᱦᱩᱭ ᱞᱮᱱᱠᱷᱟᱱ ᱜᱷᱟᱨᱫᱤ ᱡᱟᱶᱟᱭ ᱞᱮᱠᱟ ᱛᱟᱦᱮᱸ ᱠᱟᱛᱮ ᱫᱷᱚᱱ ᱥᱚᱢᱯᱚᱛᱤ ᱧᱟᱢ ᱠᱮᱭᱟ᱾ ᱪᱮᱫ? ᱟᱢ ᱫᱚ ᱛᱚᱵᱮ ᱤᱧ ᱫᱩᱞᱟᱹᱲ ᱛᱮᱫᱚ ᱵᱟᱝ, ᱟᱞᱮᱭᱟᱜ ᱴᱟᱠᱟ ᱯᱚᱭᱥᱟ ᱞᱳᱵᱷ ᱛᱮ ᱤᱧᱮᱢ ᱯᱷᱟᱥᱟᱣ ᱟᱠᱟᱫᱤᱧᱟ? ᱛᱚᱵᱮ ᱵᱟᱝᱠᱷᱟᱱ ᱫᱚ ᱪᱮᱫ? ᱟᱢᱟᱜ ᱨᱩᱯᱤᱧ ᱪᱟᱴᱚᱜ ᱡᱚᱢᱟ ᱪᱮᱛᱟ? ᱫᱚᱢᱮ ᱠᱤᱱ ᱛᱟᱯᱟᱢᱮᱱᱟ᱾ ᱨᱩᱯᱟᱹ ᱱᱤᱛᱚᱜ ᱫᱚ ᱟᱯᱲᱮ ᱟᱹᱰᱤ ᱚᱥᱚᱦᱟᱭᱮ ᱵᱩᱡᱷᱟᱹᱣ ᱠᱮᱫᱟ᱾ ᱢᱟᱥᱮ ᱵᱷᱟᱞᱟ, ᱪᱟᱹᱠᱨᱤ ᱵᱟᱵᱟ, ᱱᱟᱯᱟᱭ ᱟᱭᱳ, ᱛᱤᱱᱟᱹᱜ ᱢᱚᱡᱽ ᱚᱲᱟᱜ ᱵᱟᱹᱜᱤ ᱠᱟᱛᱮᱫ ᱪᱮᱫ ᱫᱩᱞᱟᱹᱲ ᱨᱮᱱᱟᱝ ᱵᱷᱤᱞᱠᱤ ᱛᱮᱪᱚᱭ ᱯᱷᱟᱥᱟᱣᱮᱱ᱾ ᱱᱤᱛᱚᱜ ᱡᱤᱭᱚᱱ ᱵᱟᱧᱪᱟᱣ ᱜᱮ ᱫᱟᱭ ᱦᱩᱭᱩᱜ ᱠᱟᱱ ᱛᱟᱭᱟ᱾ ᱢᱚᱱᱮ ᱠᱮᱫᱟᱭ, ᱟᱫᱚ ᱱᱚᱰᱮ ᱫᱚ ᱵᱟᱹᱧ ᱛᱟᱦᱮᱱᱟ᱾ ᱟᱭᱳ ᱵᱟᱵᱟᱣᱟᱜ ᱡᱟᱸᱜᱟ ᱥᱟᱵ ᱠᱟᱛᱮᱫ ᱤᱠᱟᱹ ᱜᱤᱧ ᱠᱚᱭ ᱡᱚᱱᱚᱜᱼᱟ᱾ ᱵᱷᱳᱨ ᱵᱮᱲᱟ ᱯᱟᱭᱥᱟᱝ ᱯᱩᱭᱥᱩᱝ ᱚᱠᱛᱚ ᱥᱳᱱᱟᱞᱤ ᱧᱮᱞᱮ ᱫᱚᱭ ᱚᱠᱚᱭ ᱪᱚ ᱟᱠᱚᱣᱟᱜ ᱯᱟᱹᱪᱨᱤ ᱨᱮᱭ ᱡᱟᱯᱟᱜ ᱟᱠᱟᱱᱟ᱾ ᱜᱮᱴ ᱡᱷᱤᱡ ᱠᱟᱛᱮ ᱧᱮᱞᱮ ᱫᱚᱭ ᱨᱩᱯᱟᱹᱭ ᱡᱟᱯᱟᱜ ᱟᱠᱟᱱᱟ᱾ ᱵᱚᱦᱚᱜ ᱨᱮ ᱛᱟᱹᱯᱤᱥ ᱵᱚᱞᱚ ᱟᱫᱮᱭᱟ᱾ ᱜᱟᱨᱡᱟᱣ ᱮᱱᱟᱭ᱾ ᱨᱩᱯᱟᱹ, ᱟᱢ ᱟᱨᱦᱚᱸ ᱱᱚᱰᱮᱢ ᱴᱷᱚᱱᱴᱟᱞ ᱦᱮᱡ ᱟᱠᱟᱱᱟ? ᱱᱚᱰᱮ ᱪᱮᱫᱟᱜ ᱮᱢ ᱦᱮᱡ ᱟᱠᱟᱱᱟ? ᱪᱮᱫᱟᱜ ᱮᱢ ᱰᱮᱞᱰᱮᱞ ᱟᱠᱟᱱᱟ? ᱪᱟᱞᱟᱣ ᱡᱚᱝ ᱢᱮ, ᱪᱟᱞᱟᱣ ᱡᱚᱝ ᱢᱮ᱾ ᱤᱧ ᱢᱟᱧ ᱵᱷᱩᱞ ᱟᱠᱟᱫᱟ ᱟᱭᱳ, ᱤᱧ ᱫᱚ ᱤᱠᱟᱹ ᱠᱟᱹᱧ ᱢᱮ᱾ ᱟᱹᱰᱤ ᱵᱟᱹᱲᱤᱡ ᱤᱧ ᱠᱟᱹᱢᱤ ᱟᱠᱟᱫᱟ, ᱤᱠᱟᱹ ᱠᱟᱹᱧ ᱵᱤᱱ᱾ ᱟᱹᱵᱤᱱ ᱥᱟᱞᱟᱜ ᱛᱟᱦᱮᱸ ᱦᱚᱪᱚᱱ ᱵᱤᱱ, ᱵᱟᱝᱠᱷᱟᱱ ᱤᱧ ᱫᱚᱧ ᱜᱚᱡ ᱩᱛᱟᱹᱨᱚᱜᱼᱟ᱾ ᱟᱹᱵᱷᱤ ᱚᱰᱚᱠ ᱜᱚᱫᱚᱜ ᱢᱮ᱾ ᱟᱢ ᱫᱚ ᱟᱹᱞᱤᱧ ᱨᱮᱱ ᱪᱮᱞᱮ ᱦᱚᱸ ᱵᱟᱝ ᱠᱟᱱᱟᱢ᱾ ᱚᱰᱚᱠ ᱜᱚᱫᱚᱜ ᱢᱮ, ᱞᱟᱹᱭᱫᱟᱹᱧ ᱚᱰᱚᱠ ᱜᱚᱫᱚᱜ ᱢᱮ᱾ ᱵᱟᱦᱨᱮ ᱨᱮ ᱪᱮᱫ ᱜᱚᱱᱰᱚᱜᱳᱞ ᱦᱩᱭᱩᱜ ᱠᱟᱱᱟ ᱵᱩᱡᱽ ᱠᱟᱛᱮ ᱥᱩᱨᱮᱱ ᱦᱚᱸ ᱵᱟᱦᱨᱮ ᱥᱮᱱᱮ ᱩᱰᱩᱠ ᱮᱱᱟ ᱟᱨᱮ ᱢᱮᱱ ᱠᱮᱫᱟ, ᱵᱤᱴᱤ ᱟᱭᱳ, ᱚᱠᱚᱭ ᱥᱟᱶ ᱮᱢ ᱠᱷᱟᱹᱯᱟᱹᱨᱤᱜ ᱠᱟᱱᱟ? ᱠᱟᱹᱨᱤ ᱱᱟᱜᱤᱱᱮ ᱦᱮᱡ ᱟᱠᱟᱱᱟ ᱜᱚ, ᱴᱷᱮᱸᱜᱟ ᱟᱹᱜᱩᱭ ᱢᱮ᱾ ᱵᱟᱝᱟ ᱟᱭᱳ, ᱤᱧ ᱫᱚ ᱟᱞᱚᱵᱤᱱ ᱞᱟᱜᱟᱧᱟ᱾ ᱟᱫᱚ ᱛᱤᱥ ᱦᱚᱸ ᱵᱟᱹᱧ ᱵᱷᱩᱞᱟ᱾ ᱨᱩᱯᱟᱹ ᱧᱮᱞ ᱠᱟᱛᱮ ᱥᱩᱨᱮᱱ ᱟᱹᱰᱤ ᱜᱟᱹᱦᱤᱨ ᱟᱲᱟᱝ ᱛᱮᱭ ᱦᱚᱦᱚ ᱠᱮᱫᱟ, ᱵᱤᱴᱤ ᱨᱩᱯᱟᱹ! ᱟᱯᱟᱛ ᱧᱮᱞ ᱠᱟᱛᱮ ᱨᱩᱯᱟᱹ ᱠᱟᱢᱥᱟᱣ ᱟᱛᱮ ᱮ ᱧᱤᱨ ᱦᱮᱡ ᱮᱱᱟ ᱟᱨ ᱵᱟᱵᱟᱣᱟᱜ ᱠᱚᱲᱟᱢ ᱨᱮ ᱡᱟᱯᱟᱜ ᱠᱟᱛᱮ ᱨᱟᱜ ᱮ ᱫᱷᱩᱨᱟᱹᱣ ᱮᱱᱟ᱾ ᱵᱟᱵᱟ, ᱵᱟᱵᱟ, ᱤᱧ ᱫᱚ ᱤᱠᱟᱹ ᱠᱟᱹᱧ ᱢᱮ᱾ ᱤᱧ ᱫᱚ ᱟᱹᱰᱤᱧ ᱠᱟᱹᱭ ᱟᱠᱟᱫᱟ, ᱟᱹᱰᱤᱧ ᱯᱟᱯ ᱞᱮᱫᱟ, ᱟᱹᱰᱤ ᱫᱩᱠᱤᱧ ᱮᱢ ᱟᱠᱟᱫ ᱵᱤᱱᱟ ᱵᱟᱵᱟ᱾ ᱚᱱᱟ ᱨᱮᱱᱟᱜ ᱥᱟᱥᱛᱤᱧ ᱧᱟᱢ ᱟᱠᱟᱫᱟ᱾ ᱢᱤᱫ ᱫᱷᱟᱣ ᱥᱩᱡᱳᱜᱽ ᱤᱢᱟᱹᱧ ᱵᱤᱱ ᱵᱟᱵᱟ᱾ ᱟᱭᱳ, ᱟᱭᱳ, ᱡᱚᱛᱚ ᱠᱟᱛᱷᱟᱧ ᱟᱸᱡᱚᱢᱟ ᱟᱭᱳ᱾ ᱤᱧ ᱫᱚ ᱟᱨᱦᱚᱸ ᱚᱞᱚᱜ ᱯᱟᱲᱦᱟᱜ ᱤᱧ ᱪᱮᱫᱟ ᱵᱟᱵᱟ᱾ ᱥᱩᱡᱳᱜᱽ ᱤᱢᱟᱹᱧ ᱵᱤᱱ ᱵᱟᱵᱟ᱾ ᱟᱭᱳ᱾ ᱥᱳᱱᱟᱞᱤᱭᱟᱜ ᱛᱟᱹᱯᱤᱥ ᱩᱱᱦᱚᱸ ᱵᱟᱝ ᱠᱚᱢ ᱟᱠᱟᱱ ᱛᱟᱭᱟ᱾ ᱥᱩᱨᱮᱱ ᱥᱮᱱ ᱠᱚᱭᱚᱜ ᱠᱟᱛᱮ ᱢᱮᱱ ᱠᱮᱫᱟᱭ, ᱪᱮᱫ ᱚᱱᱠᱟ ᱫᱚᱢ ᱛᱤᱸᱜᱩ ᱟᱠᱟᱱᱟ ᱜᱚ? ᱴᱷᱟᱠᱞᱟ ᱚᱰᱚᱠᱮᱱ, ᱚᱰᱚᱠᱮᱱ᱾ ᱟᱹᱲᱤᱥ ᱠᱟᱹᱦᱤᱥ ᱛᱟᱹᱯᱤᱥ ᱛᱮᱢᱟ ᱱᱚᱣᱟ ᱜᱚᱡ ᱜᱮ ᱥᱟᱱᱟᱧ ᱠᱟᱱᱟ, ᱢᱮᱱᱠᱷᱟᱱ ᱵᱟᱹᱧ ᱫᱟᱲᱮᱭᱟᱜ ᱠᱟᱱᱟ ᱜᱚ᱾ ᱤᱧ ᱨᱮᱱ ᱫᱩᱞᱟᱹᱲ ᱵᱤᱴᱤ ᱤᱧ ᱴᱷᱮᱱᱮ ᱨᱩᱣᱟᱹᱲ ᱦᱮᱡ ᱟᱠᱟᱱᱟ᱾ ᱱᱚᱣᱟ ᱠᱷᱚᱱ ᱫᱚ ᱟᱨ ᱪᱮᱫ ᱢᱮᱱᱟᱜᱼᱟ? ᱵᱟᱵᱟ᱾ ᱫᱮᱞᱟ ᱵᱤᱴᱤ, ᱫᱮᱞᱟ᱾ ᱟᱢ ᱫᱚ ᱤᱧ ᱨᱮᱱ ᱡᱤᱣᱤ ᱠᱟᱱᱟᱢ ᱭᱳ᱾ ᱤᱧᱟᱹᱜ ᱚᱲᱟᱜ ᱞᱚᱠᱠᱷᱤ ᱠᱟᱱ ᱫᱚᱢ᱾ ᱟᱢ ᱫᱚᱧ ᱤᱠᱟᱹ ᱠᱟᱫ ᱢᱮᱭᱟ ᱵᱤᱴᱤ᱾ ᱫᱮᱞᱟ, ᱫᱮᱞᱟ ᱤᱧᱟᱹᱜ ᱠᱚᱲᱟᱢ ᱨᱮ᱾ ᱟᱢ ᱫᱚ ᱤᱧ ᱨᱮᱱ ᱟᱭᱳ ᱠᱟᱱᱟᱢ᱾ ᱵᱟᱵᱟ᱾ ᱠᱟᱛᱷᱟᱭᱤᱫᱟᱹᱧ ᱵᱟᱵᱟ, ᱟᱫᱚ ᱛᱤᱥ ᱦᱚᱸ ᱵᱟᱹᱧ ᱵᱷᱩᱞᱟ᱾ ᱛᱤᱥ ᱦᱚᱸ ᱵᱟᱝ᱾ ᱟᱭᱳ᱾ ᱠᱟᱛᱷᱟᱭ ᱫᱚᱦᱚ ᱞᱮᱫᱟ ᱨᱩᱯᱟᱹ᱾ ᱟᱨᱦᱚᱸ ᱱᱟᱣᱟᱛᱮ ᱡᱤᱭᱚᱱ ᱞᱟᱹᱲᱦᱟᱹᱭ ᱮ ᱮᱛᱚᱦᱚᱵ ᱠᱮᱫᱟ᱾ ᱟᱨᱦᱚᱸ ᱚᱞᱚᱜ ᱮ ᱫᱷᱩᱨᱟᱹᱣ ᱮᱱᱟ᱾ ᱱᱤᱭᱟᱹ ᱵᱟᱨ ᱫᱚ ᱢᱚᱱᱮ ᱢᱩᱨᱩᱠ ᱠᱟᱛᱮ ᱯᱩᱛᱷᱤ ᱯᱚᱛᱚᱵ ᱨᱮᱜᱮᱭ ᱛᱟᱦᱮᱸᱭᱮᱱᱟ᱾ ᱢᱳᱵᱟᱭᱤᱞ ᱵᱟᱭ ᱡᱚᱴᱮᱫ ᱞᱮᱫᱟ, ᱴᱤᱵᱷᱤ ᱦᱚᱸ ᱵᱟᱭ ᱧᱮᱞᱮᱫ ᱛᱟᱦᱮᱱᱟ᱾ ᱦᱟᱭ ᱥᱮᱠᱮᱱᱰᱟᱨᱤ ᱵᱤᱱᱤᱰ ᱨᱮ ᱨᱩᱯᱟᱹ 90% ᱱᱟᱢᱵᱟᱨ ᱧᱟᱢ ᱠᱟᱛᱮ ᱯᱟᱥ ᱠᱮᱫᱟᱭ᱾ ᱱᱤᱛᱚᱜ ᱫᱚ ᱨᱩᱯᱟᱹ BSC nursing ᱨᱮᱱᱟᱝ ᱵᱤᱱᱤᱰ, ᱱᱤᱴ ᱨᱮᱱᱟᱝ ᱵᱤᱱᱤᱰ, ᱟᱭᱡᱟᱨ, ᱟᱭᱠᱟᱨ ᱟᱨ ᱡᱚᱭᱮᱱᱴ ᱮᱱᱴᱨᱟᱱᱥ ᱮᱢᱟᱱ ᱨᱮᱱᱟᱝ ᱵᱤᱱᱤᱰ ᱠᱚ ᱮᱢ ᱞᱟᱹᱜᱤᱫ ᱮ ᱥᱟᱹᱛᱩᱜ ᱠᱟᱱᱟ᱾ ᱨᱮᱜᱩᱞᱟᱨ 10-12 ᱜᱷᱚᱱᱴᱟ ᱠᱟᱛᱮ ᱚᱲᱟᱜ ᱨᱮᱭ ᱯᱟᱲᱦᱟᱜ ᱠᱟᱱᱟ᱾ ᱫᱩᱞᱟᱹᱲᱚ ᱵᱤᱴᱤ᱾ ᱱᱤᱭᱟᱹ ᱜᱟᱭᱟᱱ ᱜᱟᱞᱟᱝ ᱠᱟᱹᱦᱱᱤ ᱯᱮ ᱟᱸᱡᱚᱢ ᱠᱮᱫᱟ᱾ ᱚᱞ ᱟᱠᱟᱫᱟᱭ ᱟᱨᱮ ᱯᱟᱲᱦᱟᱣ ᱟᱠᱟᱫᱟ ᱫᱟᱥᱚᱨᱚᱛᱷᱤ ᱢᱟᱹᱡᱷᱤ᱾ ᱱᱚᱣᱟ ᱨᱮᱠᱚ ᱥᱮᱞᱮᱫ ᱞᱮᱱᱟ ᱨᱟᱡᱩ ᱪᱚᱱᱫᱨᱚ ᱢᱳᱦᱚᱱ ᱢᱟᱱᱰᱤ, ᱨᱩᱯᱟᱹ ᱟᱞᱞᱟᱫᱤ ᱢᱩᱨᱢᱩ, ᱨᱩᱯᱟᱹ ᱟᱯᱟᱛ ᱥᱩᱨᱮᱱ ᱥᱩᱛᱞᱟᱞ ᱥᱚᱨᱮᱱ, ᱨᱩᱯᱟᱹ ᱮᱸᱜᱟᱛ ᱥᱳᱱᱟᱞᱤ ᱞᱤᱯᱤ ᱵᱟᱥᱠᱮ, ᱜᱟᱭᱟᱱ ᱟᱹᱨᱩ ᱟᱨ ᱥᱟᱰᱮ ᱡᱚᱲᱟᱣ ᱨᱮᱫᱚ ᱥᱩᱛᱞᱟᱞ ᱥᱚᱨᱮᱱ ᱟᱨ ᱥᱤᱛᱟᱹᱨᱟᱢ ᱵᱟᱥᱠᱮ᱾ ᱱᱤᱭᱟᱹ ᱜᱟᱭᱟᱱ ᱫᱚᱭ ᱥᱟᱯᱲᱟᱣ ᱟᱠᱟᱫᱟ ᱱᱟᱣᱢᱤ ᱥᱟᱱᱛᱤ ᱦᱮᱢᱵᱽᱨᱚᱢ᱾ ᱥᱟᱱᱟᱢ ᱠᱚ ᱱᱟᱯᱟᱭ ᱛᱟᱦᱮᱱ ᱛᱟᱵᱚᱱ ᱯᱮ᱾ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾